ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱤᱭᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱱᱚᱢᱤᱱᱮᱥᱚᱱ ᱫᱟᱹᱠᱷᱤᱞ ᱠᱮᱜᱼᱟᱭ ᱫᱨᱚᱯᱚᱫᱤ ᱢᱩᱨᱢᱩ᱾ ᱥᱟᱶᱛᱮ ᱛᱟᱦᱮᱸ ᱠᱟᱱ ᱛᱟᱦᱮᱱᱮ ᱢᱟᱨᱟᱝ ᱢᱚᱱᱛᱨᱤ ᱱᱚᱨᱮᱱᱫᱨᱚ ᱢᱳᱫᱤ, ᱚᱱᱟ ᱥᱟᱶᱛᱮ ᱦᱳᱢ ᱢᱤᱱᱤᱥᱴᱟᱨ ᱚᱢᱤᱛ ᱥᱟᱦ, ᱚᱱᱟ ᱥᱟᱶᱛᱮ ᱰᱤᱯᱷᱮᱱᱥ ᱢᱤᱱᱤᱥᱴᱟᱨ ᱨᱟᱡᱽᱱᱟᱛᱷ ᱥᱤᱝ, ᱥᱟᱶᱛᱮ ᱵᱤᱡᱮᱯᱤ ᱨᱤᱱ ᱮᱴᱟᱜ ᱮᱢᱯᱤ, ᱮᱢᱮᱞᱮ ᱠᱚᱦᱚᱸ ᱛᱟᱦᱮᱸ ᱠᱟᱱ ᱛᱟᱦᱮᱱ ᱠᱚ᱾ ᱵᱤᱡᱮᱯᱤ ᱨᱤᱱᱤᱡ ᱫᱤᱥᱚᱢ ᱯᱟᱨᱥᱮᱛ ᱡᱮᱯᱤ ᱱᱟᱰᱰᱟ ᱦᱚᱸ ᱚᱸᱰᱮ ᱥᱮᱴᱮᱨ ᱛᱟᱦᱮᱸ ᱠᱟᱱ ᱛᱟᱦᱮᱱᱮ᱾ ᱡᱩᱫᱤ ᱧᱮᱞ ᱦᱩᱭᱩᱜ ᱠᱷᱟᱱ ᱫᱚ, ᱦᱚᱞᱟ ᱨᱮᱜᱮ ᱫᱤᱞᱞᱤ ᱛᱮ ᱥᱮᱴᱮᱨ ᱟᱠᱟᱱᱟᱭ ᱫᱨᱚᱯᱚᱫᱤ ᱢᱩᱨᱢᱩ᱾ ᱟᱨ ᱢᱤᱫ ᱞᱮᱠᱟᱛᱮ ᱡᱟᱦᱟᱸ ᱞᱮᱠᱟ ᱱᱤᱛᱚᱜ ᱞᱮᱠᱷᱟ ᱡᱚᱠᱷᱟ ᱦᱩᱭᱩᱜ ᱠᱟᱱᱟ, ᱵᱤᱡᱮᱰᱤ ᱦᱟᱜ ᱥᱚᱯᱚᱦᱚᱫ ᱛᱟᱭᱚᱢ ᱡᱤᱛᱠᱟᱹᱨᱚᱜ ᱫᱚ ᱮᱠᱟᱞ ᱴᱷᱟᱹᱣᱠᱟᱹ ᱜᱮᱭᱟ᱾ ᱢᱮᱱᱠᱷᱟᱱ ᱛᱟᱺᱜᱤ ᱦᱩᱭᱩᱜᱼᱟ ᱚᱨᱡᱚ ᱨᱮᱱᱟᱜ ᱢᱟᱦᱟ ᱢᱟᱹᱦᱤᱛ ᱞᱟᱹᱜᱤᱫ ᱛᱮ᱾ ᱛᱮᱦᱮᱧᱟᱜ ᱱᱚᱢᱤᱱᱮᱥᱚᱱ ᱫᱟᱹᱠᱷᱤᱞ ᱠᱟᱹᱢᱤ ᱦᱚᱨᱟ ᱮᱱᱟᱝ ᱨᱮ ᱦᱩᱭ ᱥᱟᱹᱛ ᱟᱠᱟᱱᱟ᱾ ᱢᱮᱱᱠᱷᱟᱱ ᱱᱚᱣᱟ ᱥᱟᱶ ᱥᱟᱶᱛᱮ ᱢᱤᱫᱴᱟᱝ ᱱᱟᱜᱟᱢ ᱦᱚᱸ ᱚᱞᱚᱜ ᱞᱮᱠᱟᱱᱟᱜ ᱩᱭᱦᱟᱹᱨ ᱥᱟᱱᱟᱢ ᱦᱚᱲ ᱠᱚᱣᱟᱜ ᱢᱚᱱᱮ ᱨᱮ ᱢᱮᱱᱟᱜ ᱟᱠᱟᱫᱼᱟ᱾ ᱯᱩᱭᱞᱩ ᱢᱤᱫᱴᱟᱝ ᱥᱟᱱᱛᱟᱲ ᱟᱨ ᱵᱟᱝ ᱟᱹᱫᱤᱵᱟᱹᱥᱤ ᱨᱟᱥᱴᱨᱚᱯᱚᱛᱤ ᱦᱩᱭᱩᱜᱼᱟᱭ ᱵᱷᱟᱨᱚᱛ ᱫᱤᱥᱚᱢ ᱨᱮ᱾ ᱱᱚᱣᱟ ᱢᱤᱫ ᱞᱮᱠᱟᱱᱟᱜ ᱧᱮᱞ ᱫᱟᱲᱮᱭᱟᱜ ᱠᱟᱱᱟ ᱵᱚᱱ ᱪᱤᱛᱟᱹᱨ ᱱᱚᱢᱤᱱᱮᱥᱚᱱ ᱨᱮᱱᱟᱜ, ᱟᱨ ᱟᱸᱥ ᱟᱹᱰᱤᱜᱟᱱ ᱦᱚᱲᱟᱜ ᱢᱮᱱᱟᱜ ᱟᱠᱟᱫᱼᱟ᱾ ᱱᱚᱣᱟ ᱡᱟᱦᱟᱸ ᱩᱭᱦᱟᱹᱨ ᱢᱮᱱᱟᱜ ᱟᱠᱟᱫ ᱟᱨ ᱵᱟᱝ ᱟᱸᱥ ᱢᱮᱱᱟᱜ ᱟᱠᱟᱫ, ᱫᱨᱚᱯᱚᱫᱤ ᱢᱩᱨᱢᱩ ᱜᱮ ᱨᱟᱥᱴᱨᱚᱯᱚᱛᱤ ᱟᱭ ᱢᱮᱱᱛᱮ, ᱚᱱᱟ ᱯᱟᱞᱮᱱ ᱯᱩᱨᱟᱹᱵ ᱰᱟᱦᱟᱨ ᱨᱮᱦᱚᱸ ᱢᱮᱱᱟᱜ ᱟᱠᱟᱫᱼᱟ᱾ ᱛᱟᱞᱢᱟ ᱨᱤᱱᱤᱡ ᱴᱨᱟᱭᱵᱟᱞ ᱮᱯᱷᱮᱭᱟᱨᱥ ᱢᱚᱱᱛᱨᱤ ᱚᱨᱡᱩᱱ ᱢᱩᱱᱰᱟ ᱜᱮ ᱯᱨᱚᱥᱛᱟᱵᱚᱠ ᱞᱮᱠᱟᱛᱮ ᱛᱟᱦᱮᱸ ᱠᱟᱱᱟᱭ᱾ ᱟᱨ ᱚᱱᱟ ᱥᱟᱶ ᱥᱟᱶᱛᱮ ᱧᱮᱞ ᱦᱩᱭᱩᱜ ᱠᱷᱟᱱ ᱫᱚ, ᱚᱸᱰᱮ ᱠᱷᱚᱱ ᱚᱰᱚᱠ ᱛᱟᱭᱚᱢ ᱦᱚᱸ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱠᱚᱣᱟ, ᱩᱱᱠᱩ ᱠᱚ ᱢᱤᱫ ᱞᱮᱠᱟᱛᱮ ᱟᱨᱫᱟᱥ ᱠᱚ ᱫᱚᱦᱚ ᱟᱠᱟᱫᱼᱟ ᱥᱟᱱᱟᱢ ᱫᱤᱥᱚᱢ ᱨᱮᱱ ᱡᱟᱦᱟᱸ ᱛᱤᱱᱟᱹᱜ ᱟᱹᱜᱩᱣᱟᱹᱱ ᱢᱮᱱᱟᱜ ᱠᱚᱣᱟ, ᱢᱮᱱᱫᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱠᱚᱣᱟ, ᱩᱱᱠᱩ ᱥᱟᱱᱟᱢ ᱠᱚᱴᱷᱮᱱ ᱟᱨᱫᱟᱥ ᱠᱚ ᱫᱚᱦᱚ ᱟᱠᱟᱫᱼᱟ, ᱥᱚᱯᱚᱦᱚᱫ ᱠᱚ ᱮᱢᱚᱜ ᱢᱟ ᱫᱨᱚᱯᱚᱫᱤ ᱢᱩᱨᱢᱩ ᱱᱤᱭᱟᱹ ᱫᱷᱟᱣ ᱨᱟᱥᱴᱨᱚᱯᱚᱛᱤ ᱵᱮᱱᱟᱣ ᱨᱮ᱾ ᱢᱤᱫ ᱯᱟᱹᱣᱲᱤ ᱞᱟᱦᱟᱨᱮ ᱢᱮᱱᱟᱜ ᱟᱠᱟᱫᱮᱭᱟ ᱫᱨᱚᱯᱚᱫᱤ ᱢᱩᱨᱢᱩ᱾ ᱪᱮᱫ ᱞᱮᱠᱟᱨᱮ ᱢᱤᱫ ᱯᱟᱹᱣᱲᱤ ᱞᱟᱦᱟᱨᱮ ᱢᱮᱱᱟᱜ ᱟᱠᱟᱫᱮᱭᱟ, ᱚᱱᱟ ᱵᱟᱵᱚᱫ ᱢᱤᱫᱴᱟᱝ ᱨᱮᱛᱮᱫ ᱢᱮᱱᱟᱜᱼᱟ, ᱚᱱᱟ ᱵᱚᱱ ᱧᱮᱞᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱱᱚᱣᱟ ᱥᱟᱱᱟᱢ ᱞᱮᱠᱟᱱᱟᱜ ᱠᱟᱛᱷᱟ ᱠᱚ ᱴᱷᱟᱹᱣᱠᱟᱹ ᱟᱠᱟᱱᱟ, ᱠᱮᱱᱰᱤᱰᱮᱴ ᱦᱚᱸ ᱴᱷᱟᱹᱣᱠᱟᱹ ᱟᱠᱟᱱᱟ ᱮᱱᱰᱤᱮ ᱯᱟᱥᱴᱟ ᱥᱮᱱ ᱠᱷᱚᱱ ᱫᱨᱚᱯᱚᱫᱤ ᱢᱩᱨᱢᱩ, ᱟᱨ ᱚᱱᱠᱟᱜᱮ ᱵᱤᱨᱳᱫᱷᱤ ᱫᱚᱞ ᱯᱟᱥᱴᱟ ᱥᱮᱱ ᱠᱷᱚᱱ ᱭᱚᱥᱵᱚᱱᱛ ᱥᱤᱱᱦᱟ ᱟᱜ ᱧᱩᱛᱩᱢ ᱩᱪᱷᱟᱹᱱ ᱟᱠᱟᱱᱟ᱾ ᱱᱩᱠᱤᱱ ᱵᱷᱤᱛᱤᱨ ᱨᱮ ᱱᱤᱛᱚᱜ ᱨᱟᱥᱴᱨᱚᱯᱚᱛᱤ ᱵᱟᱪᱷᱱᱟᱣ ᱨᱮᱱᱟᱜ ᱞᱟᱹᱲᱦᱟᱹᱭ ᱢᱮᱱᱟᱜ ᱟᱠᱟᱫᱼᱟ᱾ ᱟᱨ ᱚᱱᱟ ᱥᱟᱶ ᱥᱟᱶᱛᱮ ᱱᱤᱛᱚᱜ ᱵᱚᱱ ᱧᱮᱞ ᱧᱚᱜᱟ ᱪᱮᱫ ᱞᱮᱠᱟᱨᱮ ᱱᱚᱣᱟ ᱡᱟᱦᱟᱸ ᱞᱟᱹᱲᱦᱟᱹᱭ ᱢᱮᱱᱟᱜ ᱟᱠᱟᱫᱼᱟ, ᱚᱱᱟᱨᱮ ᱫᱨᱚᱯᱚᱫᱤ ᱢᱩᱨᱢᱩ ᱢᱤᱫ ᱯᱟᱹᱣᱲᱤ ᱞᱟᱦᱟᱨᱮ ᱢᱮᱱᱟᱜ ᱟᱠᱟᱫᱮᱭᱟ᱾ ᱨᱟᱥᱴᱨᱚᱯᱚᱛᱤ ᱵᱟᱪᱷᱱᱟᱣ ᱨᱮ ᱦᱮᱯᱨᱟᱣ ᱚᱠᱚᱭ ᱢᱩᱫᱽᱨᱮ ᱦᱩᱭᱩᱜᱼᱟ, ᱱᱚᱣᱟ ᱱᱤᱛᱚᱜ ᱴᱷᱟᱹᱣᱠᱟᱹ ᱦᱩᱭ ᱥᱟᱹᱛ ᱟᱠᱟᱱᱟ᱾ ᱯᱚᱞᱚᱢᱮᱱ ᱠᱤᱪᱷᱤ ᱥᱮᱨᱢᱟ ᱨᱮ ᱡᱟᱦᱟᱸ ᱞᱮᱠᱟᱱ ᱯᱟᱹᱨᱛᱩᱲ ᱧᱮᱞ ᱟᱠᱟᱱᱟ, ᱴᱷᱤᱠ ᱚᱱᱠᱟ ᱜᱮ ᱱᱤᱭᱟᱹ ᱫᱷᱟᱣ ᱦᱚᱸ ᱨᱟᱥᱴᱨᱚᱯᱚᱛᱤ ᱵᱟᱪᱷᱱᱟᱣ ᱨᱮ ᱚᱠᱚᱭ ᱠᱮᱱᱰᱤᱰᱮᱴ ᱦᱩᱭᱩᱜᱼᱟᱭ, ᱱᱚᱣᱟ ᱤᱫᱤ ᱠᱟᱛᱮᱱ ᱥᱟᱥᱚᱠ ᱫᱚᱞ ᱟᱨ ᱵᱤᱨᱳᱫᱷᱤ ᱫᱚᱞ ᱢᱩᱫᱽᱨᱮ ᱠᱟᱛᱷᱟ ᱵᱟᱝ ᱴᱷᱟᱹᱣᱠᱟᱹ ᱞᱮᱱ ᱛᱟᱦᱮᱸᱫ᱾ ᱛᱚᱵᱮ ᱡᱟᱦᱟᱸ ᱜᱮ ᱦᱩᱭᱮᱱ, ᱥᱟᱥᱚᱠ ᱫᱚᱞ ᱟᱨ ᱵᱤᱨᱳᱫᱷᱤ ᱫᱚᱞ ᱠᱚᱣᱟᱜ ᱢᱟᱨᱟᱛᱷᱚᱱ ᱢᱤᱴᱤᱝ ᱛᱟᱭᱚᱢ ᱡᱟᱦᱟᱸ ᱚᱨᱡᱚ ᱚᱰᱚᱠ ᱮᱱᱟ, ᱚᱱᱟ ᱛᱟᱭᱚᱢ ᱜᱮ ᱪᱤᱛᱟᱹᱨ ᱮᱠᱟᱞ ᱥᱟᱯᱷᱟ ᱩᱛᱟᱹᱨ ᱟᱠᱟᱱᱟ᱾ ᱨᱟᱥᱴᱨᱚᱯᱚᱛᱤ ᱦᱩᱫᱟᱹ ᱞᱟᱹᱜᱤᱫ ᱛᱮ NDA ᱯᱟᱥᱴᱟ ᱥᱮᱱ ᱠᱷᱚᱱ ᱩᱪᱷᱟᱹᱱ ᱟᱠᱟᱱᱟ ᱯᱨᱮᱥᱤᱰᱮᱱᱴᱟᱞ ᱠᱮᱱᱰᱤᱰᱮᱴ ᱫᱨᱚᱯᱚᱫᱤ ᱢᱩᱨᱢᱩᱣᱟᱜ ᱧᱩᱛᱩᱢ ᱟᱨ ᱵᱤᱨᱳᱫᱷᱤ ᱫᱚᱞ ᱯᱟᱥᱴᱟ ᱥᱮᱫ ᱠᱷᱚᱱ ᱩᱪᱷᱟᱹᱱ ᱟᱠᱟᱱᱟ ᱯᱨᱮᱥᱤᱰᱮᱱᱥᱤᱭᱟᱞ ᱠᱮᱱᱰᱤᱰᱮᱴ ᱭᱚᱥᱣᱚᱱᱛ ᱥᱤᱱᱦᱟ ᱟᱜ ᱧᱩᱛᱩᱢ᱾ ᱢᱮᱱᱫᱚ ᱱᱤᱛᱚᱜ ᱦᱮᱯᱮᱨᱟᱣ ᱭᱚᱥᱣᱚᱱᱛ ᱥᱤᱱᱦᱟ ᱟᱨ ᱫᱨᱚᱯᱚᱫᱤ ᱢᱩᱨᱢᱩ ᱢᱩᱫᱽᱨᱮ᱾ ᱱᱤᱛᱚᱜ ᱢᱟᱨᱟᱝ ᱠᱩᱠᱞᱤ ᱱᱚᱣᱟ ᱠᱟᱱᱟ, ᱨᱟᱥᱴᱨᱚᱯᱚᱛᱤ ᱦᱩᱫᱟᱹ ᱞᱟᱹᱜᱤᱫ ᱛᱮ ᱩᱪᱷᱟᱹᱱ ᱟᱠᱟᱱ ᱠᱮᱱᱰᱤᱰᱮᱴ ᱢᱩᱫᱽ ᱠᱷᱚᱱ ᱚᱠᱚᱭᱮ ᱡᱤᱛᱠᱟᱹᱨᱚᱜᱼᱟ? ᱢᱮᱱᱠᱷᱟᱱ ᱵᱟᱱᱟᱨ ᱫᱚᱞ ᱜᱮᱠᱤᱱ ᱵᱟᱲᱟᱭᱟ ᱟᱹᱠᱤᱱᱟᱜ ᱫᱟᱲᱮ ᱪᱮᱫ ᱠᱟᱱᱟ ᱟᱨ ᱠᱚᱢᱡᱩᱨᱤ ᱪᱮᱫ ᱠᱟᱱᱟ᱾ ᱟᱨ ᱡᱩᱫᱤ ᱱᱚᱣᱟ ᱞᱟᱹᱭ ᱦᱩᱭᱩᱜᱼᱟ, NDA ᱵᱟᱲᱟᱭᱟ ᱟᱡᱟᱜ ᱫᱟᱲᱮ ᱪᱮᱫ ᱠᱟᱱᱟ ᱟᱨ ᱵᱤᱨᱳᱫᱷᱤ ᱠᱚ ᱵᱟᱲᱟᱭᱟ ᱟᱠᱚᱣᱟᱜ ᱠᱚᱢᱡᱩᱨᱤ ᱪᱮᱫ ᱠᱟᱱᱟ᱾ और पहली बार कोई ट्राइबल को भारतीय NDA की तरफ से हम कैंडिडेट बना सकेंगे, ऐसा संसदीय बोर्ड, पार्लियामेंट्री बोर्ड का मत था। और इसलिए श्रीमती द्रौपदी मुर्मू, इनको राष्ट्रपति का प्रत्याशी घोषित किया गया है NDA की तरफ से। ᱟᱹᱫᱤᱵᱟᱹᱥᱤ ᱜᱟᱛᱟᱠ ᱠᱷᱚᱱ ᱛᱤᱨᱞᱟᱹ ᱠᱮᱱᱰᱤᱰᱮᱴ ᱫᱨᱚᱯᱚᱫᱤ ᱢᱩᱨᱢᱩ ᱦᱟᱜ ᱧᱩᱛᱩᱢ ᱩᱪᱷᱟᱹᱱ ᱠᱟᱛᱮᱱ ᱨᱟᱥᱴᱨᱚᱯᱚᱛᱤ ᱵᱟᱪᱷᱱᱟᱣ ᱨᱮ ᱢᱤᱫ ᱯᱟᱹᱣᱲᱤ ᱞᱟᱦᱟᱨᱮ ᱢᱮᱱᱟᱜ ᱟᱠᱟᱫᱮᱭᱟ NDA᱾ ᱟᱨ NDA ᱨᱤᱱ ᱜᱩᱴ ᱫᱚᱞ ᱠᱚᱦᱚᱸ ᱫᱨᱚᱯᱚᱫᱤ ᱢᱩᱨᱢᱩ ᱦᱟᱜ ᱧᱩᱛᱩᱢ ᱠᱷᱟᱨᱤᱡ ᱵᱟᱝ ᱥᱟᱱᱟ ᱠᱚᱣᱟ᱾ ᱢᱮᱱᱠᱷᱟᱱ ᱱᱚᱣᱟ ᱢᱮᱱ ᱫᱚ ᱵᱟᱝ ᱡᱚᱛᱷᱟᱛᱟ, ᱵᱤᱨᱳᱫᱷᱤ ᱠᱚᱭᱤᱡ ᱠᱮᱱᱰᱤᱰᱮᱴ ᱭᱚᱥᱣᱚᱱᱛ ᱥᱤᱱᱦᱟ ᱫᱚᱭ ᱠᱚᱢᱡᱩᱨᱤ ᱜᱮᱭᱟ᱾ ᱯᱨᱚᱥᱟᱥᱚᱱᱤᱠ, ᱨᱟᱡᱽᱱᱤᱛᱤᱠ ᱟᱨ ᱥᱟᱨᱵᱚᱡᱚᱱᱤᱠ ᱡᱤᱵᱚᱱ ᱨᱮ ᱟᱡᱟᱜ ᱡᱟᱦᱟᱸ ᱥᱮᱵᱟ ᱢᱮᱱᱟᱜ ᱟᱠᱟᱫᱼᱟ, ᱚᱱᱟ ᱫᱚ ᱥᱚᱦᱚᱡ ᱛᱮ ᱵᱟᱝ ᱫᱮᱭᱟ ᱜᱤᱰᱤᱜᱼᱟ᱾ ᱢᱮᱱᱠᱷᱟᱱ ᱞᱮᱠᱷᱟ ᱨᱮᱱᱟᱜ ᱦᱚᱸ ᱵᱷᱮᱜᱟᱨ ᱮᱞᱠᱷᱟ ᱢᱮᱱᱟᱜ ᱟᱠᱟᱫᱼᱟ᱾ ᱱᱤᱭᱟᱹ ᱫᱷᱟᱣᱟᱜ ᱤᱞᱮᱠᱴᱚᱨᱟᱞ ᱠᱚᱞᱮᱡᱽ ᱨᱮ ᱡᱷᱚᱛᱚ ᱛᱮ 4809 ᱜᱚᱴᱟᱝ ᱨᱟᱹᱥᱤᱭᱟᱹ ᱠᱚ ᱛᱟᱦᱮᱱᱟ᱾ ᱱᱚᱣᱟ ᱨᱮ ᱥᱚᱝᱥᱚᱫ ᱟᱨ ᱵᱤᱫᱷᱟᱱ ᱥᱚᱵᱷᱟ ᱨᱮᱱ ᱨᱟᱹᱥᱤᱭᱟᱹ ᱠᱚ ᱥᱮᱞᱮᱫᱚᱜᱼᱟ ᱠᱚ᱾ ᱱᱩᱠᱩ ᱥᱟᱱᱟᱢ ᱨᱟᱹᱥᱤᱭᱟᱹ ᱠᱚᱜᱮ ᱨᱟᱥᱴᱨᱚᱯᱚᱛᱤ ᱵᱟᱪᱷᱱᱟᱣ ᱨᱮ ᱟᱠᱚᱣᱟᱜ ᱵᱷᱳᱴ ᱠᱚ ᱮᱢᱟ᱾ ᱥᱚᱝᱥᱚᱫ ᱨᱮᱱ ᱨᱟᱹᱥᱤᱭᱟᱹ ᱠᱚᱣᱟᱜ ᱡᱷᱚᱛᱚ ᱛᱮ ᱵᱷᱳᱴ ᱨᱮᱱᱟᱜ ᱜᱚᱱᱚᱝ 5,43,200 ᱟᱨ ᱵᱤᱫᱷᱟᱱ ᱥᱚᱵᱷᱟ ᱨᱮᱱ ᱥᱟᱱᱟᱢ ᱨᱟᱹᱥᱤᱭᱟᱹ ᱠᱚᱣᱟᱜ ᱵᱷᱳᱴ ᱨᱮᱱᱟᱜ ᱜᱚᱱᱚᱝ 5,43,231᱾ ᱱᱚᱝᱠᱟ ᱨᱮ ᱡᱷᱚᱛᱚ ᱤᱞᱮᱠᱴᱚᱨᱟᱞ ᱠᱚᱞᱮᱡᱽ ᱨᱮ ᱥᱮᱞᱮᱫ ᱟᱠᱟᱱ ᱨᱟᱹᱥᱤᱭᱟᱹ ᱠᱚᱣᱟᱜ ᱵᱷᱳᱴ ᱨᱮᱱᱟᱜ ᱜᱚᱱᱚᱝ ᱫᱚ 10,86,431 ᱦᱩᱭᱩᱜᱼᱟ᱾ ᱡᱷᱚᱛᱚ ᱵᱷᱳᱴ ᱠᱷᱚᱱ ᱟᱫᱷᱟ ᱟᱨ ᱵᱟᱝ 50 ᱦᱤᱸᱥ ᱠᱷᱚᱱ ᱡᱟᱹᱥᱛᱤ ᱵᱷᱳᱴ ᱦᱟᱢᱮᱴᱤᱭᱟᱹ ᱜᱮ ᱨᱟᱥᱴᱨᱚᱯᱚᱛᱤ ᱞᱮᱠᱟᱛᱮ ᱡᱤᱛᱠᱟᱹᱨᱚᱜᱼᱟ᱾ ᱡᱩᱫᱤ ᱮᱱᱰᱤᱮ ᱟᱜ ᱠᱟᱛᱷᱟ ᱵᱚᱱ ᱞᱟᱹᱭᱟ, ᱩᱱᱤᱭᱟᱜ ᱥᱟᱱᱟᱢ ᱵᱷᱳᱴ ᱨᱮᱱᱟᱜ ᱜᱚᱱᱚᱝ 50 ᱦᱤᱸᱥ ᱠᱷᱚᱱ ᱠᱟᱹᱡ ᱠᱚᱢ ᱜᱮᱭᱟ᱾ ᱢᱮᱱᱠᱷᱟᱱ ᱡᱟᱦᱟᱸ ᱞᱮᱠᱟ ᱵᱤᱡᱮᱰᱤ ᱥᱚᱯᱚᱦᱚᱫ ᱮᱢ ᱨᱮᱱᱟᱜ ᱤᱥᱟᱨᱟᱭ ᱮᱢ ᱟᱠᱟᱫᱼᱟ, ᱚᱱᱟ ᱛᱟᱭᱚᱢ ᱮᱱᱰᱤᱮ ᱨᱤᱱᱤᱡ ᱠᱮᱱᱰᱤᱰᱮᱴ ᱫᱨᱚᱣᱯᱚᱫᱤ ᱢᱩᱨᱢᱩ ᱡᱤᱛᱠᱟᱹᱨᱚᱜ ᱨᱮᱱᱟᱜ ᱰᱟᱦᱟᱨ ᱫᱚ ᱥᱚᱦᱚᱡᱽ ᱟᱨ ᱥᱟᱯᱷᱟ ᱜᱮᱭᱟ᱾ ᱚᱱᱠᱟᱜᱮ ᱭᱚᱥᱣᱚᱱᱛ ᱥᱤᱱᱦᱟ ᱫᱚ ᱭᱩᱯᱤᱮ ᱥᱟᱞᱟᱜ ᱛᱮ ᱡᱟᱦᱟᱸ ᱛᱤᱱᱟᱹᱜ ᱜᱮ ᱟᱨ ᱮᱴᱟᱜ ᱫᱚᱞ ᱠᱚ ᱢᱮᱱᱟᱜ ᱠᱚᱣᱟ, ᱩᱱᱠᱩ ᱠᱚᱣᱟᱜ ᱵᱷᱳᱴ ᱨᱮᱱᱟᱜ ᱜᱚᱱᱚᱝ ᱫᱚ ᱠᱚᱢ ᱜᱮᱭᱟ᱾ ᱢᱮᱱᱠᱷᱟᱱ ᱫᱨᱚᱣᱯᱚᱫᱤ ᱢᱩᱨᱢᱩ ᱮᱱᱰᱤᱮ ᱡᱳᱴ ᱵᱷᱮᱜᱮᱫ ᱮᱴᱟᱜ ᱫᱚᱞ ᱠᱚᱨᱮ ᱠᱷᱚᱱ ᱦᱚᱸ ᱵᱷᱳᱴ ᱦᱟᱢᱮᱴ ᱫᱟᱲᱮᱭᱟᱜᱼᱟᱭ᱾ ᱱᱚᱝᱠᱟ ᱨᱮ ᱨᱟᱥᱴᱨᱚᱯᱚᱛᱤ ᱵᱟᱪᱷᱱᱟᱣ ᱨᱮᱱᱟᱜ ᱡᱟᱦᱟᱸ ᱪᱤᱛᱟᱹᱨ ᱥᱟᱢᱟᱝ ᱨᱮ ᱦᱤᱡᱩᱜ ᱠᱟᱱᱟ, ᱚᱱᱟᱨᱮ ᱫᱨᱚᱣᱯᱚᱫᱤ ᱢᱩᱨᱢᱩ ᱨᱟᱥᱴᱨᱚᱯᱚᱛᱤ ᱨᱮᱥ ᱨᱮ ᱟᱹᱰᱤ ᱞᱟᱦᱟ ᱨᱮ ᱧᱮᱞᱚᱜ ᱠᱟᱱᱟ᱾ ᱟᱫᱚ ᱱᱚᱣᱟ ᱫᱷᱟᱹᱨᱛᱤᱯᱩᱨᱤ ᱨᱮ ᱵᱟᱹᱱᱩᱜ ᱟᱠᱟᱫᱮᱭᱟ ᱧᱩᱛᱩᱢᱟᱱ ᱚᱱᱚᱞᱤᱭᱟᱹ ᱡᱚᱫᱩᱢᱚᱱᱤ ᱵᱮᱥᱨᱟ ᱜᱚᱢᱠᱮ᱾ ᱦᱚᱞᱟ ᱧᱤᱫᱟᱹ ᱦᱟᱨᱴ ᱮᱴᱟᱠ ᱛᱮ ᱟᱡ ᱮ ᱵᱚᱸᱜᱟ ᱛᱟᱞᱟ ᱞᱮᱱ ᱛᱟᱦᱮᱸᱫ᱾ ᱚᱱᱟ ᱛᱟᱭᱚᱢ ᱛᱮ ᱠᱷᱟᱱ ᱜᱮ ᱡᱚᱫᱩᱢᱚᱱᱤ ᱵᱮᱥᱨᱟ ᱜᱚᱢᱠᱮ ᱱᱚᱣᱟ ᱫᱷᱟᱹᱨᱛᱤᱯᱩᱨᱤ ᱨᱮ ᱵᱟᱹᱱᱩᱜ ᱨᱮᱱᱟᱜ ᱠᱷᱚᱵᱚᱨ ᱜᱚᱴᱟ ᱯᱟᱥᱱᱟᱣ ᱞᱮᱱ ᱛᱟᱦᱮᱸᱫ᱾ ᱡᱚᱫᱩᱢᱚᱱᱤ ᱵᱮᱥᱨᱟ ᱜᱚᱢᱠᱮ ᱦᱟᱜ ᱮᱱᱮᱢ ᱥᱟᱱᱛᱟᱲ ᱥᱟᱶᱦᱮᱫ ᱞᱟᱹᱜᱤᱫ ᱛᱮ ᱟᱹᱰᱤ ᱫᱟᱹᱨᱩᱢ ᱫᱟᱜ ᱜᱮᱭᱟ᱾ ᱚᱱᱚᱞᱤᱭᱟᱹ ᱟᱨ ᱚᱱᱚᱬᱦᱤᱭᱟᱹ ᱡᱚᱫᱩᱢᱚᱱᱤ ᱵᱮᱥᱨᱟ ᱜᱚᱢᱠᱮ ᱦᱟᱜ ᱡᱟᱱᱟᱢ ᱛᱟᱹᱠᱤᱱ ᱫᱚ ᱦᱩᱭ ᱞᱮᱱ ᱛᱟᱦᱮᱸᱫ 1964 ᱥᱟᱹᱦᱤᱛ ᱨᱮᱱᱟᱜ 17 ᱢᱟᱨᱪ ᱦᱤᱞᱳᱜ ᱳᱰᱤᱥᱟ ᱯᱚᱱᱚᱛ ᱨᱮᱱᱟᱜ ᱥᱟᱸᱜᱮ ᱟᱹᱫᱤᱵᱟᱹᱥᱤ ᱢᱩᱞᱩᱠ ᱢᱚᱭᱩᱨᱵᱷᱚᱸᱡᱽ ᱦᱚᱱᱚᱛ ᱨᱮᱱᱟᱜ ᱵᱤᱡᱮᱛᱟᱲᱟ ᱠᱚᱨᱚᱧᱡᱟᱭ ᱟᱹᱛᱩ ᱨᱮ᱾ ᱟᱨ ᱡᱩᱫᱤ ᱧᱮᱞ ᱦᱩᱭᱩᱜ ᱠᱷᱟᱱ ᱫᱚ, ᱡᱚᱫᱩᱢᱚᱱᱤ ᱵᱮᱥᱨᱟ ᱜᱚᱢᱠᱮ ᱫᱚ ᱥᱟᱱᱛᱟᱞᱤ ᱚᱱᱚᱞᱤᱭᱟᱹ ᱢᱩᱫᱽ ᱠᱷᱚᱱ ᱡᱷᱚᱛᱚ ᱠᱷᱚᱱ ᱯᱩᱭᱞᱩ ᱛᱟᱞᱢᱟ ᱥᱟᱦᱤᱛᱭᱚ ᱮᱠᱟᱰᱮᱢᱤ ᱠᱷᱚᱱ 1992 ᱥᱟᱹᱦᱤᱛ ᱨᱮ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴ ᱞᱮᱫ ᱛᱟᱦᱮᱱᱮ᱾ ᱟᱨ ᱚᱱᱟ ᱥᱟᱶᱛᱮ ᱡᱚᱫᱩᱢᱚᱱᱤ ᱵᱮᱥᱨᱟ ᱜᱚᱢᱠᱮ ᱫᱚ ᱤᱱᱰᱤᱭᱟᱱ ᱨᱮᱞᱣᱮ ᱨᱮ ᱪᱟᱹᱠᱨᱤᱭᱮᱫ ᱛᱟᱦᱮᱱ ᱠᱤᱱ᱾ ᱥᱤᱞᱤ, ᱨᱤᱢᱤᱞ, ᱪᱟᱹᱭ ᱪᱟᱢᱯᱟ, ᱠᱷᱮᱨᱣᱟᱲ ᱱᱚᱝᱠᱟᱱᱟᱜ ᱟᱭᱢᱟ ᱞᱮᱠᱟᱱᱟᱜ ᱯᱩᱛᱷᱤ ᱯᱚᱛᱚᱵ ᱠᱚᱦᱚᱸ ᱠᱤᱱ ᱚᱞ ᱞᱮᱫ ᱛᱟᱦᱮᱸᱫ᱾ 1986 ᱥᱟᱹᱦᱤᱛ ᱨᱮ ᱵᱮᱱᱟᱣ ᱞᱮᱱ ᱵᱷᱟᱨᱚᱛ ᱡᱟᱠᱟᱛ ᱟᱨ ᱵᱟᱝ ᱵᱮᱨᱮᱫ ᱞᱮᱱ ᱵᱷᱟᱨᱚᱛ ᱡᱟᱠᱟᱛ ᱚᱱᱚᱞᱤᱭᱟᱹ ᱜᱚᱱᱚᱴᱷᱚᱱ ᱨᱤᱱᱤᱡ ᱯᱩᱭᱞᱩ ᱥᱩᱛᱨᱮᱫ ᱞᱮᱠᱟ ᱛᱮᱦᱚᱸ ᱠᱤᱱ ᱵᱟᱪᱷᱱᱟᱣ ᱞᱮᱱ ᱛᱟᱦᱮᱱ ᱠᱤᱱ᱾ ᱟᱨ ᱤᱱᱟᱹ ᱛᱟᱭᱚᱢ ᱛᱮ ᱟᱹᱠᱤᱱ ᱦᱚᱛᱮᱡ ᱛᱮᱦᱚᱸ ᱡᱟᱦᱟᱸ ᱛᱤᱱᱟᱹᱜ ᱦᱩᱭ ᱫᱟᱲᱮᱭᱟᱜ ᱛᱟᱦᱮᱱ ᱥᱟᱱᱟᱢ ᱞᱮᱠᱟᱱᱟᱜ ᱠᱟᱹᱢᱤ ᱦᱚᱨᱟ ᱦᱩᱭ ᱥᱟᱹᱛ ᱟᱠᱟᱱᱟ᱾ ᱢᱮᱱᱠᱷᱟᱱ ᱛᱮᱦᱮᱧ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱡᱷᱟᱲᱠᱷᱚᱸᱰ ᱟᱥᱮᱠᱟ ᱨᱤᱱ ᱡᱟᱦᱟᱸ ᱛᱤᱱᱟᱹᱜ ᱜᱮ ᱨᱟᱹᱥᱤᱭᱟᱹ ᱠᱚ ᱛᱟᱦᱮᱸ ᱠᱟᱱᱟ, ᱩᱱᱠᱩ ᱠᱚ ᱦᱮᱡ ᱥᱮᱴᱮᱨ ᱞᱮᱱ ᱛᱟᱦᱮᱱ ᱠᱚ ᱢᱩᱪᱟᱹᱫ ᱫᱷᱟᱣ ᱧᱮᱯᱮᱞ ᱞᱟᱹᱜᱤᱫ ᱛᱮ, ᱢᱩᱪᱟᱹᱫ ᱫᱷᱟᱣ ᱧᱮᱞ ᱞᱟᱹᱜᱤᱫ ᱛᱮ ᱡᱚᱫᱩᱢᱚᱱᱤ ᱵᱮᱥᱨᱟ ᱜᱚᱢᱠᱮ᱾ ᱟᱨ ᱡᱷᱟᱲᱠᱷᱚᱸᱰ ᱟᱥᱮᱠᱟ ᱨᱤᱱᱤᱡ ᱯᱟᱨᱥᱮᱛ ᱯᱨᱮᱥᱤᱰᱮᱱᱴ ᱟᱨ ᱵᱟᱝ ᱯᱟᱨᱥᱮᱛ ᱥᱩᱵᱷᱟᱥ ᱢᱟᱨᱰᱤ ᱜᱚᱢᱠᱮ ᱛᱟᱦᱮᱸ ᱠᱟᱱ ᱛᱟᱦᱮᱱ, ᱚᱱᱟ ᱥᱟᱶᱛᱮ ᱯᱟᱱᱛᱮ ᱥᱩᱛᱨᱮᱛ ᱥᱚᱝᱠᱚᱨ ᱥᱚᱨᱮᱱ ᱦᱚᱸ ᱚᱸᱰᱮ ᱥᱮᱴᱮᱨ ᱛᱟᱦᱮᱸ ᱠᱟᱱ ᱛᱟᱦᱮᱸᱫ, ᱚᱱᱟ ᱥᱟᱶᱛᱮ ᱚᱱᱟ ᱨᱟᱹᱥᱤᱭᱟᱹ ᱠᱚᱦᱚᱸ ᱥᱮᱴᱮᱨ ᱨᱮᱠᱚ ᱛᱟᱦᱮᱸ ᱠᱟᱱ ᱛᱟᱦᱮᱸᱫ᱾ ᱡᱟᱦᱟᱸ ᱞᱮᱠᱟ ᱦᱤᱥᱟᱹᱵ ᱛᱮ ᱟᱡ ᱚᱞᱮᱫ ᱛᱟᱦᱮᱱᱮ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱡᱟᱦᱟᱸ ᱞᱮᱠᱟ ᱦᱤᱥᱟᱹᱵ ᱛᱮ ᱟᱡᱟᱜ ᱮᱱᱮᱢ ᱢᱮᱱᱟᱜ ᱟᱠᱟᱫ, ᱚᱱᱟ ᱫᱚ ᱮᱴᱟᱜ ᱚᱠᱚᱭ ᱥᱟᱞᱟᱜ ᱦᱚᱸ ᱛᱩᱞᱟᱹᱡᱚᱠᱷᱟ ᱵᱟᱝ ᱜᱟᱱᱚᱜᱼᱟ᱾ ᱡᱟᱦᱟᱸ ᱛᱤᱱᱟᱹᱜ ᱜᱮ ᱥᱟᱱᱛᱟᱞᱤ ᱛᱟᱦᱮᱸ ᱠᱟᱱ ᱛᱟᱦᱮᱱ ᱯᱩᱛᱷᱤ ᱯᱟᱛᱷᱟᱢ ᱠᱚ, ᱚᱱᱟ ᱠᱚᱨᱮ ᱦᱚᱸ ᱟᱡᱟᱜ ᱮᱱᱮᱢ ᱟᱹᱰᱤ ᱡᱟᱹᱥᱛᱤ ᱢᱮᱱᱟᱜ ᱟᱠᱟᱫᱼᱟ᱾ ᱟᱨ ᱚᱱᱟ ᱥᱟᱶ ᱥᱟᱶᱛᱮ ᱵᱤᱪᱟᱹᱨ ᱞᱮᱠᱟᱱᱟᱜ ᱢᱤᱫᱴᱟᱝ ᱯᱩᱛᱷᱤ ᱦᱚᱸ 2002 ᱥᱟᱹᱦᱤᱛ ᱨᱮ ᱟᱡ ᱮ ᱚᱞ ᱞᱮᱫ ᱛᱟᱦᱮᱱ, ᱩᱪᱷᱟᱹᱱ ᱞᱮᱱ ᱛᱟᱦᱮᱸᱫ᱾ 2004 ᱥᱟᱹᱦᱤᱛ ᱨᱮᱫᱚ ᱥᱤᱭᱚᱱ ᱜᱚᱰᱰᱟ ᱛᱟᱦᱮᱸ ᱠᱟᱱᱟ᱾ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱚᱱᱚᱞᱤᱭᱟᱹ ᱢᱮᱱᱟᱜ ᱠᱚᱣᱟ, ᱥᱟᱱᱛᱟᱲ ᱥᱟᱶᱦᱮᱫ ᱪᱮᱛᱟᱱ ᱨᱮ ᱡᱟᱦᱟᱸᱭ ᱠᱚᱣᱟᱜ ᱜᱚᱨᱚᱡᱽ ᱢᱮᱱᱟᱜᱼᱟ, ᱩᱱᱠᱩ ᱠᱚ ᱱᱤᱛᱚᱜ ᱟᱹᱰᱤ ᱫᱩᱠ ᱠᱚ ᱟᱹᱭᱠᱟᱹᱣᱮᱫᱼᱟ᱾ ᱟᱨ ᱦᱚᱲ ᱠᱚᱣᱟᱜ ᱢᱚᱱᱮ ᱨᱮ ᱢᱤᱫ ᱞᱮᱠᱟᱛᱮ ᱱᱤᱛᱚᱜ ᱧᱮᱞ ᱦᱩᱭᱩᱜ ᱠᱷᱟᱱ ᱫᱚ, ᱡᱟᱦᱟᱸᱭ ᱢᱤᱫ ᱞᱮᱠᱟᱛᱮ ᱫᱤᱥᱟᱹ ᱰᱟᱦᱟᱨ ᱩᱫᱩᱜ ᱥᱚᱫᱚᱨ ᱞᱮᱫ ᱛᱟᱦᱮᱱ, ᱩᱱᱤᱜᱮ ᱱᱤᱛᱚᱜ ᱵᱟᱹᱱᱩᱜ ᱮ ᱞᱮᱠᱟ ᱠᱚ ᱟᱹᱭᱠᱟᱹᱣᱮᱫᱼᱟ᱾ ᱥᱟᱱᱟᱢ ᱦᱚᱲ ᱱᱚᱝᱠᱟ ᱠᱚ ᱟᱹᱭᱠᱟᱹᱣᱮᱫᱼᱟ, ᱢᱤᱫ ᱞᱮᱠᱟᱛᱮ ᱱᱤᱛᱚᱜ ᱢᱟᱨᱟᱝ ᱤᱯᱤᱞ ᱜᱮ ᱡᱟᱦᱟᱸᱭ ᱛᱟᱦᱮᱸ ᱠᱟᱱᱟ, ᱩᱱᱤ ᱟᱨ ᱢᱤᱫ ᱫᱷᱟᱣ ᱛᱮ ᱥᱮᱨᱢᱟ ᱥᱚᱨᱚᱜᱽᱯᱩᱨᱤ ᱛᱮ ᱨᱩᱣᱟᱹᱲ ᱟᱠᱟᱱ ᱞᱮᱠᱟ᱾ ᱪᱮᱫ ᱠᱚ ᱢᱮᱱᱮᱫᱼᱟ ᱡᱚᱫᱩᱢᱚᱱᱤ ᱵᱮᱥᱨᱟ ᱜᱚᱢᱠᱮ ᱵᱟᱵᱚᱫ ᱛᱮ ᱥᱟᱱᱟᱢ ᱨᱟᱹᱥᱤᱭᱟᱹ ᱠᱚ ᱟᱨ ᱵᱟᱝ ᱦᱚᱲ, ᱚᱱᱟ ᱵᱟᱵᱚᱫ ᱛᱮᱵᱚᱱ ᱟᱸᱡᱚᱢ᱾ ᱛᱮᱦᱮᱧ ᱱᱚᱣᱟ ᱵᱚᱲᱦᱟᱜᱩᱲᱟᱹ ᱨᱮᱱᱟᱜ ᱡᱟᱦᱟᱸ ᱩᱲᱤᱥᱥᱟ ᱪᱟᱞᱟᱜ ᱦᱚᱨ, ᱚᱱᱟ ᱪᱷᱚᱠ ᱨᱮ ᱚᱸᱰᱮ ᱞᱮ ᱡᱟᱣᱨᱟᱭᱮᱱᱟ᱾ ᱟᱨ ᱱᱚᱣᱟ ᱡᱟᱣᱨᱟ ᱨᱮᱱᱟᱜ ᱞᱚᱲᱟ ᱫᱚ ᱟᱵᱚ ᱵᱚᱸᱜᱟ ᱛᱟᱞᱟᱭᱮᱱ, ᱦᱚᱞᱟᱱᱚᱜ ᱡᱟᱦᱟᱸᱭ ᱵᱚᱸᱜᱟ ᱛᱟᱞᱟᱭᱮᱱ ᱡᱩᱫᱩᱢᱩᱱᱤ ᱵᱮᱥᱨᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱡᱟᱦᱟᱸᱭ ᱮᱛᱚᱦᱚᱵ ᱢᱟᱲᱛᱮ ᱥᱩᱛᱨᱮᱛ ᱠᱤᱱ ᱛᱟᱦᱮᱸ ᱠᱟᱱ, ᱩᱱᱠᱤᱱ ᱠᱤᱱ ᱵᱚᱸᱜᱟ ᱛᱟᱞᱟᱭᱮᱱᱟ᱾ ᱟᱨ ᱩᱱᱠᱤᱱ ᱜᱮ ᱛᱮᱦᱮᱧ ᱠᱷᱚᱲᱚᱜᱽᱯᱩᱨ ᱨᱮᱞᱣᱮ ᱦᱚᱥᱯᱤᱴᱟᱞ ᱠᱷᱚᱱ ᱱᱚᱣᱟ ᱵᱚᱲᱦᱟᱜᱩᱲᱟᱹ ᱦᱚᱨ ᱛᱮᱜᱮ ᱱᱟᱦᱟᱜ ᱟᱹᱠᱤᱱᱟᱜ ᱡᱟᱱᱟᱢ ᱟᱹᱛᱩ ᱫᱤᱥᱚᱢ ᱩᱲᱤᱥᱥᱟ ᱨᱮᱱᱟᱜ ᱵᱤᱡᱮᱛᱟᱲᱟ ᱥᱩᱨ ᱚᱸᱰᱮ ᱠᱚ ᱤᱫᱤᱭᱮᱫ ᱠᱤᱱ ᱛᱟᱦᱮᱸ ᱠᱟᱱᱟ᱾ ᱟᱫᱚ ᱚᱸᱰᱮ ᱜᱮ ᱩᱱᱠᱤᱱ ᱦᱚᱸ ᱟᱞᱮ ᱮᱥᱮᱠᱟ ᱡᱷᱟᱲᱠᱷᱚᱸᱰ ᱯᱚᱱᱚᱛ ᱯᱟᱦᱴᱟ ᱠᱷᱚᱱ ᱟᱨ ᱱᱚᱰᱮ ᱱᱚᱣᱟ ᱥᱩᱨ ᱨᱮᱱ ᱡᱟᱦᱟᱸ ᱟᱥᱣᱟ ᱨᱮᱱ ᱦᱚᱲ ᱠᱚ ᱥᱮ ᱥᱟᱶᱛᱟ ᱫᱚᱨᱚᱫᱤ ᱦᱚᱲ ᱠᱚ, ᱩᱱᱠᱩ ᱠᱚ ᱡᱚᱴᱟᱣ ᱠᱟᱛᱮᱫ ᱜᱮ ᱟᱞᱮ ᱱᱚᱰᱮ ᱵᱚᱲᱦᱟᱜᱩᱲᱟᱹ ᱠᱷᱚᱱ ᱦᱚᱸ ᱥᱮ ᱡᱷᱟᱲᱠᱷᱚᱸᱰ ᱯᱚᱱᱚᱛ ᱮᱥᱮᱠᱟ ᱯᱟᱦᱴᱟ ᱠᱷᱚᱱ ᱦᱚᱸ ᱵᱤᱫᱟᱹᱭ ᱞᱮ ᱮᱢᱟᱫᱮᱭᱟ᱾ ᱚᱱᱟ ᱫᱚ ᱚᱠᱚᱭ ᱠᱚ ᱥᱮᱞᱮᱫ ᱛᱟᱦᱮᱸ ᱞᱮᱱᱟ ᱯᱮ? ᱱᱚᱰᱮ ᱨᱮᱫᱚ ᱮᱥᱮᱠᱟ ᱡᱷᱟᱲᱠᱷᱚᱸᱰ ᱯᱚᱱᱚᱛ ᱨᱤᱱᱤᱡ ᱢᱟᱬᱛᱮ ᱥᱩᱛᱨᱮᱛ ᱥᱚᱝᱠᱚᱨ ᱥᱚᱨᱮᱱ, ᱱᱚᱰᱮᱱᱤᱡ ᱡᱟᱦᱟᱸᱭ ᱥᱩᱛᱨᱮᱛ ᱵᱚᱭᱞᱟ ᱥᱚᱨᱮᱱ, ᱵᱚᱫᱮᱱ ᱦᱟᱸᱥᱫᱟ, ᱵᱚᱲᱦᱟᱜᱩᱲᱟᱹ ᱮᱥᱮᱠᱟ ᱯᱨᱚᱠᱷᱚᱸᱰ ᱠᱚᱢᱤᱴᱤ ᱨᱤᱱᱤᱡ ᱥᱤᱞᱦᱩ ᱢᱟᱱᱰᱤ, ᱢᱚᱝᱜᱚᱞ ᱦᱟᱸᱥᱫᱟ, ᱠᱷᱮᱞᱟᱨᱟᱢ ᱢᱩᱨᱢᱩ, ᱟᱨᱦᱚᱸ ᱱᱚᱣᱟ ᱥᱟᱶᱛᱮ ᱵᱚᱫᱮᱱ ᱢᱩᱨᱢᱩ, ᱱᱩᱱᱤᱜᱳᱯᱟᱞ ᱦᱟᱸᱥᱫᱟ, ᱟᱨᱦᱚᱸ ᱮᱢᱟᱱ ᱮᱢᱟᱱ ᱠᱚ ᱟᱹᱰᱤᱜᱟᱱ ᱥᱮᱴᱮᱨ ᱠᱚ ᱛᱟᱦᱮᱸ᱾ ᱮᱠᱟᱞ ᱜᱮ ᱵᱤᱫᱟᱹᱭ ᱠᱚ ᱮᱢ ᱪᱟᱞ ᱟᱠᱟᱫᱮᱭᱟ, ᱵᱤᱫᱟᱹᱭ ᱠᱚ ᱮᱢ ᱟᱠᱟᱫᱮᱭᱟ ᱥᱟᱱᱟᱢ ᱦᱚᱲ ᱠᱚᱜᱮ᱾ ᱢᱮᱱᱠᱷᱟᱱ ᱩᱭᱦᱟᱹᱨ ᱡᱟᱭᱡᱩᱜᱽ ᱞᱟᱹᱜᱤᱫ ᱮ ᱛᱟᱦᱮᱱᱟ ᱡᱚᱫᱩᱢᱚᱱᱤ ᱵᱮᱥᱨᱟ ᱜᱚᱢᱠᱮ᱾ ᱢᱤᱫ ᱦᱟᱴ ᱢᱟᱲᱟᱝ ᱠᱷᱚᱱ ᱠᱟᱨᱮᱱᱴ ᱥᱟᱶᱛᱮ ᱟᱹᱛᱩ ᱦᱚᱲ ᱠᱚ ᱧᱩ ᱫᱟᱜ ᱨᱮᱱᱟᱜ ᱟᱱᱟᱴ ᱤᱫᱤ ᱠᱟᱛᱮᱱ ᱟᱠᱚ ᱟᱯᱚᱛ ᱠᱚ ᱥᱚᱫᱚᱨ ᱞᱮᱫ ᱛᱟᱦᱮᱸᱱ, ᱟᱠᱚ ᱱᱚᱣᱟ ᱤᱫᱤ ᱠᱟᱛᱮᱱ ᱱᱟᱹᱞᱤᱥ ᱦᱚᱸᱠᱚ ᱥᱚᱫᱚᱨ ᱞᱮᱫ ᱛᱟᱦᱮᱸᱱ᱾ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱚᱣᱟ ᱠᱷᱟᱹᱛᱤᱨ ᱛᱮ ᱢᱟᱞᱫᱟ ᱨᱮᱱᱟᱜ ᱡᱟᱦᱟᱸ ᱱᱟᱞᱟ ᱜᱚᱞᱟ ᱨᱟᱡᱽ ᱰᱟᱦᱟᱨ ᱢᱮᱱᱟᱜ ᱟᱠᱟᱫᱼᱟ, ᱚᱱᱟ ᱦᱚᱸᱠᱚ ᱡᱟᱸᱜᱮ ᱫᱟᱨᱟᱢ ᱞᱮᱫ ᱛᱟᱦᱮᱸᱱ᱾ ᱱᱚᱣᱟ ᱵᱟᱵᱚᱛ ᱛᱮ ᱥᱟᱢᱮᱞᱟ ᱨᱤᱯᱳᱨᱴ᱾ ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱢᱚᱜᱽᱞᱟᱯᱩᱨ ᱡᱤᱯᱤ ᱨᱤᱱ ᱤᱨᱟᱹᱞ ᱜᱚᱴᱟᱝ ᱟᱹᱛᱩ ᱨᱤᱱ ᱦᱚᱲ ᱠᱚ ᱧᱩ ᱫᱟᱜ ᱥᱟᱶᱛᱮ ᱠᱟᱨᱮᱱᱴ ᱠᱷᱚᱱ ᱢᱤᱫ ᱦᱟᱴ ᱠᱷᱚᱱ ᱪᱷᱟᱰᱟ ᱨᱮ ᱢᱮᱱᱟᱜ ᱟᱠᱟᱫ ᱠᱚᱣᱟ᱾ ᱟᱨ ᱚᱱᱟ ᱵᱟᱵᱚᱫ ᱜᱮ ᱟᱹᱛᱩ ᱨᱤᱱ ᱨᱟᱹᱥᱤᱭᱟ ᱠᱚ ᱟᱠᱚᱣᱟᱜ ᱦᱩᱞᱥᱟᱹᱭ ᱠᱷᱚᱱ ᱮᱛᱚᱦᱚᱵ ᱠᱟᱛᱮᱫ ᱟᱠᱚᱣᱟᱜ ᱮᱴᱠᱮᱴᱚᱬᱮ ᱨᱮᱱᱟᱜ ᱠᱟᱛᱷᱟ ᱟᱭᱢᱟ ᱫᱷᱟᱣ ᱜᱮ ᱡᱤᱯᱤ ᱨᱮᱠᱚ ᱞᱟᱹᱭ ᱠᱟᱜᱼᱟ, ᱮᱱᱛᱮ ᱨᱮᱦᱚᱸ ᱟᱠᱚᱣᱟᱜ ᱮᱴᱠᱮᱴᱚᱬᱮ ᱥᱚᱞᱦᱮ ᱵᱟᱵᱚᱫ ᱵᱚᱱᱫᱮᱡ ᱜᱮ ᱵᱟᱝ ᱦᱟᱛᱟᱣ ᱟᱠᱟᱱᱟ, ᱡᱟᱦᱟᱸ ᱠᱷᱟᱹᱛᱤᱨ ᱛᱮᱦᱮᱧ ᱢᱟᱞᱫᱟ ᱠᱷᱚᱱ ᱱᱟᱞᱟ ᱜᱚᱞᱟ ᱨᱮᱱᱟᱜ ᱨᱟᱡᱽ ᱰᱟᱦᱟᱨ ᱠᱚ ᱡᱟᱸᱜᱮ ᱫᱟᱨᱟᱢ ᱞᱮᱫᱼᱟ ᱟᱹᱫᱤᱵᱟᱹᱥᱤ ᱦᱚᱲ ᱠᱚ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱱᱚᱝᱠᱟ ᱞᱮᱠᱟᱱ ᱟᱭᱢᱟ ᱞᱮᱠᱟᱱ ᱜᱮ ᱟᱠᱚ ᱛᱟᱞᱟᱨᱮ ᱟᱱᱟᱴ ᱮᱴᱠᱮᱴᱚᱬᱮ ᱢᱮᱱᱟᱜᱼᱟ, ᱢᱮᱱᱠᱷᱟᱱ ᱟᱹᱛᱩ ᱚᱲᱟᱜ ᱨᱤᱱ ᱥᱚᱨᱯᱚᱧᱪ ᱠᱷᱚᱱ ᱮᱛᱚᱦᱚᱵ ᱠᱟᱛᱮᱫ ᱥᱚᱨᱠᱟᱨ ᱨᱤᱱ ᱟᱹᱢᱟᱹᱞᱤᱭᱟᱹ ᱫᱚ ᱩᱱᱠᱩᱣᱟᱜ ᱮᱴᱠᱮᱴᱚᱬᱮ ᱥᱚᱞᱦᱮ ᱵᱟᱵᱚᱫ ᱯᱟᱹᱭᱲᱤ ᱵᱟᱝ ᱠᱚ ᱞᱟᱦᱟᱭᱮᱫᱼᱟ᱾ ᱚᱱᱟ ᱠᱷᱟᱹᱛᱤᱨ ᱟᱹᱛᱩ ᱨᱤᱱ ᱥᱟᱱᱟᱢ ᱨᱟᱹᱥᱤᱭᱟ ᱥᱟᱶᱛᱮ ᱛᱤᱨᱞᱟᱹ ᱠᱚ ᱢᱤᱫ ᱡᱩᱢᱤᱫ ᱠᱟᱛᱮᱫ ᱟᱠᱚᱣᱟᱜ ᱦᱚᱠ ᱚᱫᱷᱤᱠᱟᱨ ᱦᱟᱛᱟᱣ ᱞᱟᱹᱜᱤᱫ ᱱᱚᱣᱟ ᱰᱟᱦᱟᱨ ᱡᱟᱸᱜᱮ ᱫᱟᱨᱟᱢ ᱛᱮᱠᱚ ᱵᱚᱲᱦᱮᱭᱮᱱᱟ᱾ আজকে আর কালকের মধ্যে যদি লাইনের দাবি আমি যদি না দিতে পারি, তাহলে কাল আবার তোমরা বসবে এখানে, অবরোধ করবে। ওই আমার আইসি বাবু আমাদেরকে কথা দিলেন। কোন কোন জায়গায় কারেন্ট নেই? পাঁচটা গ্রামে আমরা লাইন পাচ্ছি না। দুটো নিরোল, চারটা গোপালনগর, হরিণখোল, দুটো হরিণখোল, ওই চার পাঁচটা গ্রামে আমরা লাইন পাচ্ছি না বলে অসুবিধায় আছি। গোপালনগর অসুবিধায় আছি বলে কারণে এই জন্য আমরা দরখাস্ত দিয়েছিলাম, কোনো কথা শুনিনি, তার জন্য আমরা এই অবরোধে বসেছিলাম। তো আইসি বাবু আজকে আসলো, আসে আমাদেরকে বললো যে আমি তো নতুন আসছি, নতুন লোকেদের আমি এ ব্যাপারে কিছু জানি না, তাহলে আমাকে 2 দিন সময় দাও, 2 দিন সময় দাও, তারপরে যদি 2 দিনের মধ্যে যদি আমি যদি না এনে দিতে পারি তাহলে আবার অবরোধে তোমরা বসবে। আচ্ছা। এরকম আমাদেরকে বললো আইসি বাবু। ᱢᱮᱱᱠᱷᱟᱱ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱫᱚ ᱥᱮᱛᱟᱜ ᱵᱮᱲᱟ ᱠᱷᱚᱱ ᱛᱤᱠᱤᱱ 3 ᱴᱟᱲᱟᱝ ᱦᱟᱹᱵᱤᱡ ᱛᱚᱸᱜᱮ ᱜᱮ ᱛᱟᱦᱮᱸ ᱠᱟᱱᱟ᱾ ᱟᱨ ᱩᱱ ᱚᱠᱛᱚ ᱨᱮᱜᱮ ᱦᱚᱵᱤᱵᱽᱯᱩᱨ ᱛᱷᱚᱱᱚᱛ ᱨᱤᱱ ᱯᱩᱞᱤᱥ ᱟᱹᱢᱟᱹᱞᱤᱭᱟᱹ ᱱᱚᱣᱟ ᱜᱷᱚᱴᱚᱱ ᱵᱟᱰᱟᱭ ᱠᱟᱛᱮᱫ ᱚᱱᱟ ᱜᱷᱚᱴᱚᱱ ᱴᱷᱟᱶ ᱛᱮ ᱥᱮᱴᱮᱨ ᱠᱟᱛᱮᱫ ᱟᱹᱫᱤᱵᱟᱹᱥᱤ ᱠᱚᱣᱟᱜ ᱰᱟᱦᱟᱨ ᱡᱟᱸᱜᱮ ᱠᱟᱹᱢᱤ ᱦᱚᱨᱟ ᱫᱚᱠᱚ ᱨᱟᱠᱟᱵ ᱠᱮᱫᱼᱟ᱾ ᱟᱨ ᱚᱸᱰᱮ ᱜᱮ ᱟᱸᱥ ᱠᱚ ᱮᱢᱟᱫ ᱠᱚᱣᱟ ᱵᱟᱝᱢᱟ ᱟᱠᱚᱣᱟᱜ ᱮᱴᱠᱮᱴᱚᱬᱮ ᱥᱚᱞᱦᱮ ᱵᱟᱵᱚᱫ ᱟᱹᱰᱤ ᱩᱥᱟᱹᱨᱟ ᱥᱟᱺᱦᱤᱡ ᱜᱮ ᱥᱚᱨᱠᱟᱨ ᱯᱟᱦᱴᱟ ᱥᱮᱱ ᱠᱷᱚᱱ ᱵᱚᱱᱫᱮᱡᱽ ᱦᱟᱛᱟᱜᱼᱟ ᱢᱮᱱᱛᱮ᱾ ᱢᱟᱞᱫᱟ ᱠᱷᱚᱱ ᱜᱳᱣᱛᱚᱢ ᱯᱟᱞᱟᱜ ᱨᱤᱯᱳᱨᱴ, ᱴᱨᱟᱭᱤᱵᱽ ᱴᱤᱵᱷᱤ᱾ ᱪᱮᱫ ᱟᱹᱱᱟᱹᱨᱤ ᱞᱮᱵᱮᱫ ᱞᱚᱴᱚᱢᱚᱜ ᱠᱟᱱᱟ? ᱯᱷᱤᱯᱛᱷ ᱥᱤᱰᱤᱭᱩᱞ ᱮᱨᱤᱭᱟ ᱨᱮ ᱵᱮᱜᱚᱨ ᱢᱟᱹᱡᱷᱤ ᱵᱟᱵᱟ ᱠᱚ ᱞᱟᱹᱭ ᱠᱟᱛᱮᱱ ᱠᱚᱭᱞᱟ ᱠᱷᱟᱫᱟᱱ ᱵᱮᱱᱟᱣ ᱨᱮᱱᱟᱜ ᱠᱟᱹᱢᱤ ᱦᱚᱨᱟ ᱮᱛᱚᱦᱚᱵ ᱟᱠᱟᱱᱟ᱾ ᱚᱱᱟ ᱵᱤᱨᱩᱫᱷ ᱛᱮ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱦᱚᱱᱚᱛ ᱜᱩᱲᱟᱵᱟᱱᱫᱟ ᱵᱚᱱᱚᱛ ᱨᱮᱱ 25 ᱜᱚᱴᱟᱝ ᱢᱚᱣᱡᱟ ᱨᱤᱱ ᱢᱟᱹᱡᱷᱤ ᱵᱟᱵᱟ ᱥᱟᱶᱛᱮ ᱢᱟᱹᱡᱷᱤ ᱦᱚᱯᱚᱱ ᱠᱚ ᱛᱮᱦᱮᱧ ᱨᱮᱞᱤ ᱛᱟᱞᱟᱛᱮ ᱥᱮᱴᱮᱨ ᱞᱮᱱ ᱛᱟᱦᱮᱱ ᱠᱚ ᱜᱩᱲᱟᱵᱟᱱᱫᱟ ᱵᱚᱱᱚᱛ ᱨᱮ ᱵᱤᱰᱤᱳ ᱴᱷᱮᱱ᱾ ᱟᱨ ᱵᱤᱰᱤᱳ ᱫᱟᱹᱵᱤ ᱥᱟᱠᱟᱢ ᱦᱚᱸᱠᱚ ᱪᱟᱞ ᱟᱠᱟᱫᱮᱭᱟ, ᱞᱚᱜᱚᱱ ᱠᱷᱚᱱ ᱞᱚᱜᱚᱱ ᱱᱚᱣᱟ ᱡᱟᱦᱟᱸ ᱠᱚᱭᱞᱟ ᱠᱷᱟᱫᱟᱱ ᱮᱛᱚᱦᱚᱵ ᱟᱠᱟᱱᱟ, ᱱᱚᱣᱟ ᱠᱚ ᱛᱷᱩᱠᱟᱹᱢ ᱢᱟᱠᱚ ᱢᱮᱱᱛᱮ᱾ ᱥᱤᱧᱚᱛ ᱫᱤᱥᱚᱢ ᱨᱮᱱᱟᱜ ᱡᱷᱟᱲᱠᱷᱚᱸᱰ ᱯᱚᱱᱚᱛ ᱫᱚ ᱵᱟᱝᱢᱟ ᱟᱹᱫᱤᱵᱟᱹᱥᱤ ᱠᱚᱣᱟᱜ ᱜᱟᱲ ᱠᱟᱱᱟ᱾ ᱟᱨ ᱚᱱᱟ ᱜᱟᱲ ᱠᱷᱚᱱ ᱜᱮ ᱟᱹᱫᱤᱵᱟᱹᱥᱤ ᱛᱷᱚᱠ ᱨᱤᱱ ᱥᱟᱱᱟᱢ ᱟᱹᱫᱤᱵᱟᱹᱥᱤ ᱦᱚᱲ ᱠᱚᱜᱮ ᱟᱯᱱᱟᱨᱟᱜ ᱦᱟᱥᱟ ᱵᱷᱤᱴᱟᱹ ᱠᱷᱚᱱ ᱮᱛᱚᱦᱚᱵ ᱠᱟᱛᱮᱫ ᱫᱤᱥᱚᱢ ᱯᱷᱩᱨᱜᱟᱹᱞ ᱞᱟᱹᱜᱤᱫ ᱵᱟᱵᱟ ᱛᱤᱞᱠᱟᱹ ᱞᱮᱠᱟᱱ ᱟᱭᱢᱟ ᱵᱤᱨ ᱵᱟᱱᱴᱟ ᱜᱮ ᱡᱤᱣᱤ ᱠᱚ ᱟᱞᱟᱭ ᱟᱠᱟᱫᱼᱟ᱾ ᱪᱮᱫᱟᱜ ᱵᱟᱝᱢᱟ ᱩᱱᱠᱩᱣᱟᱜ ᱦᱩᱞᱥᱟᱹᱭ ᱛᱮᱜᱮ CNT ᱟᱨ SPT ᱫᱚ ᱡᱟᱹᱨᱤ ᱟᱠᱟᱱᱟ, ᱡᱟᱦᱟᱸ ᱠᱷᱟᱹᱛᱤᱨ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱛᱷᱚᱠ ᱨᱤᱱ ᱦᱚᱲ ᱠᱚ ᱥᱩᱨᱚᱠᱪᱷᱟ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱚᱱᱠᱟ ᱞᱮᱠᱟᱜᱮ ᱛᱮᱦᱮᱧ ᱢᱤᱫ ᱦᱟᱦᱟᱲᱟᱜ ᱪᱤᱛᱟᱹᱨ ᱧᱮᱞ ᱧᱟᱢ ᱮᱱᱟ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱱᱟᱜ ᱜᱩᱲᱟᱵᱟᱱᱫᱷᱟ ᱨᱮᱱᱟᱜ 25 ᱜᱚᱴᱟᱝ ᱢᱩᱨᱡᱟ ᱨᱮ, ᱡᱟᱦᱟᱸ ᱫᱚ ᱚᱱᱟ ᱢᱩᱨᱡᱟ ᱠᱚᱫᱚ ᱯᱷᱤᱯᱛᱷ ᱥᱤᱰᱩᱞ ᱮᱨᱤᱭᱟ ᱠᱟᱱᱟ᱾ ᱢᱮᱱᱠᱷᱟᱱ ᱥᱚᱨᱠᱟᱨ ᱯᱟᱦᱴᱟ ᱥᱮᱱ ᱠᱷᱚᱱ ᱵᱮᱜᱚᱨ ᱢᱟᱹᱡᱷᱤ ᱦᱚᱯᱚᱱ ᱠᱚ ᱞᱟᱹᱭ ᱠᱟᱛᱮᱫ ᱜᱮ ᱚᱱᱟ ᱴᱚᱴᱷᱟ ᱠᱚᱨᱮ ᱠᱚᱭᱞᱟ ᱠᱷᱟᱫᱟᱱ ᱵᱮᱱᱟᱣ ᱨᱮᱱᱟᱜ ᱩᱛᱱᱟᱹᱣ ᱵᱟᱵᱚᱫ ᱛᱮ ᱠᱟᱹᱢᱤ ᱦᱚᱨᱟ ᱮᱛᱚᱦᱚᱵ ᱞᱟᱹᱜᱤᱫ ᱥᱚᱨᱠᱟᱨ ᱨᱤᱱ ᱟᱹᱢᱟᱹᱞᱤᱭᱟᱹ ᱠᱚ ᱯᱟᱹᱭᱲᱤ ᱠᱚ ᱞᱟᱦᱟ ᱟᱠᱟᱫᱼᱟ᱾ ᱢᱮᱱᱠᱷᱟᱱ ᱢᱟᱹᱡᱷᱤ ᱟᱨ ᱢᱟᱹᱡᱷᱤ ᱦᱚᱯᱚᱱ ᱠᱚᱣᱟᱜ ᱠᱟᱛᱷᱟ ᱨᱮ ᱵᱟᱰᱟᱭ ᱟᱠᱟᱱᱟ ᱵᱟᱝᱢᱟ ᱠᱚᱭᱞᱟ ᱠᱷᱟᱫᱟᱱ ᱧᱩᱛᱩᱢ ᱛᱮ ᱟᱹᱫᱤᱵᱟᱹᱥᱤ ᱠᱚᱣᱟᱜ ᱩᱛᱱᱟᱹᱣ ᱫᱚ ᱵᱟᱝ, ᱟᱹᱫᱤᱵᱟᱹᱥᱤ ᱦᱚᱲ ᱠᱚ ᱩᱪᱪᱷᱮᱫ ᱨᱮᱱᱟᱜ ᱢᱤᱫᱴᱟᱝ ᱥᱚᱲᱚᱡᱚᱱᱛᱨᱚ ᱠᱟᱱᱟ᱾ ᱛᱮᱦᱮᱧ ᱟᱞᱮ ᱱᱚᱣᱟ ᱨᱮᱸᱜᱮᱡ ᱱᱟᱪᱟᱨ ᱦᱚᱲ ᱟᱹᱰᱤ ᱠᱚᱪᱞᱚᱱ ᱠᱷᱟᱹᱛᱤᱨ ᱟᱞᱮ ᱛᱮᱦᱮᱧ ᱫᱚᱞᱮ ᱟᱠᱚ ᱠᱚ ᱥᱮᱴᱮᱨ ᱦᱚᱪᱚ ᱟᱠᱟᱫ ᱞᱮᱭᱟ᱾ ᱩᱱᱠᱩ ᱫᱚ ᱱᱚᱝᱠᱟᱱ ᱰᱮᱵᱷᱞᱚᱯ ᱠᱚ ᱮᱢᱟ ᱞᱮ ᱠᱟᱱᱟ, ᱡᱟᱦᱟᱸ ᱠᱤ ᱟᱞᱮ ᱠᱩᱠᱢᱩ ᱛᱮᱦᱚᱸ ᱵᱟᱞᱮ ᱧᱮᱞ ᱟᱠᱟᱫ ᱛᱟᱦᱮᱸᱫ᱾ ᱱᱚᱝᱠᱟᱱ ᱵᱷᱩᱛ ᱠᱚ ᱵᱷᱮᱡᱟ ᱟᱠᱟᱫ ᱞᱮᱭᱟ᱾ ᱩᱱᱠᱩ ᱵᱷᱩᱛ ᱛᱮᱦᱮᱧ ᱟᱞᱮ ᱪᱷᱟᱰᱟᱣ ᱞᱟᱹᱜᱤᱫ ᱛᱮᱜᱮ ᱥᱟᱱᱟᱢ ᱨᱮᱸᱜᱮᱡ ᱦᱚᱲ ᱠᱩᱲᱤ ᱠᱚᱲᱟ ᱛᱮᱦᱮᱧ ᱫᱚ ᱦᱟᱡᱟᱨ ᱦᱟᱡᱟᱨ ᱜᱩᱲᱟᱵᱟᱱᱫᱟ ᱯᱨᱚᱠᱷᱚᱸᱰ ᱨᱮᱱ ᱦᱮᱡ ᱠᱟᱛᱮ ᱱᱚᱣᱟ ᱵᱞᱚᱠ ᱞᱮ ᱫᱷᱟᱨᱱᱟ ᱟᱠᱟᱫᱼᱟ᱾ ᱢᱮᱱᱠᱷᱟᱱ ᱛᱮᱦᱮᱧ ᱟᱞᱮ ᱡᱟᱦᱟᱸ ᱵᱤᱠᱟᱥ ᱵᱟᱞᱮ ᱠᱷᱚᱡᱚᱜ ᱠᱟᱱᱟ, ᱚᱱᱠᱟᱱ ᱵᱤᱠᱟᱥ ᱠᱚ ᱮᱢᱟ ᱞᱮ ᱠᱟᱱᱟ᱾ ᱱᱚᱣᱟ ᱫᱚ ᱵᱤᱠᱟᱥ ᱫᱚ ᱵᱟᱝ ᱠᱟᱱᱟ, ᱱᱚᱣᱟ ᱫᱚ ᱢᱤᱫᱴᱤᱡ ᱵᱤᱱᱟᱥ ᱠᱟᱱᱟ᱾ ᱡᱩᱫᱤ ᱩᱱᱟᱹᱜ ᱵᱤᱠᱟᱥ ᱥᱟᱱᱟᱭᱮ ᱠᱟᱱᱟ ᱜᱩᱲᱟᱵᱟᱱᱫᱟ ᱯᱨᱚᱠᱷᱚᱸᱰ ᱨᱤᱱᱤᱡ ᱥᱤᱳ, ᱵᱤᱰᱤᱳ, ᱮᱱᱠᱷᱟᱱ ᱟᱞᱮ ᱜᱨᱟᱢ ᱥᱚᱵᱷᱟ ᱪᱟᱞᱟᱣ ᱠᱟᱛᱮ ᱠᱚ ᱠᱩᱞᱤ ᱠᱮᱭᱟ, "ᱟᱯᱮᱭᱟᱜ ᱫᱚ ᱪᱮᱫ ᱫᱩᱠ ᱫᱚᱨᱚᱫ ᱢᱮᱱᱟᱜ ᱛᱟᱯᱮᱭᱟ?" ᱟᱡ ᱦᱩᱱᱟᱹᱝ ᱞᱟᱹᱭ ᱠᱮᱭᱟ᱾ ᱩᱱᱤ ᱢᱟ ᱵᱟᱭ ᱞᱟᱹᱭᱮᱫ᱾ 244(1), 5 ᱥᱤᱰᱩᱞ ᱩᱞᱚᱝᱜᱷᱚᱱ ᱠᱟᱛᱮ ᱟᱡ 25 ᱢᱟᱹᱡᱟᱹ ᱪᱩᱲᱤᱭᱟᱹ ᱵᱩᱨᱩ ᱫᱷᱟᱨᱮ ᱫᱷᱟᱨᱮ ᱛᱮ, ᱯᱟᱣᱲᱟ ᱵᱩᱨᱩ ᱫᱷᱟᱨᱮ ᱫᱷᱟᱨᱮ ᱛᱮ ᱟᱡ ᱢᱚᱱ ᱢᱚᱨᱡᱤ ᱛᱮ ᱠᱷᱩᱱᱴᱤ ᱵᱤᱫ ᱟᱠᱟᱫ᱾ ᱱᱚᱣᱟ ᱫᱚ ᱢᱤᱫᱴᱮᱡ ᱥᱚᱝᱵᱤᱫᱷᱟᱱ ᱨᱮᱱᱟᱜ ᱟᱹᱰᱤ ᱢᱟᱨᱟᱝ ᱩᱞᱚᱝᱜᱷᱚᱱ ᱠᱟᱱᱟ᱾ ᱜᱨᱟᱢ ᱥᱚᱵᱷᱟ ᱠᱚ ᱫᱚᱢ ᱯᱩᱨᱚᱱ ᱠᱟᱜᱼᱟ᱾ ᱚᱱᱟᱛᱮ ᱛᱮᱦᱮᱧ ᱢᱤᱫ ᱠᱟᱛᱷᱟ ᱵᱟᱠᱚ ᱢᱮᱱ ᱫᱟᱲᱮ ᱠᱟᱜᱼᱟ᱾ ᱟᱨ ᱵᱟᱝᱠᱷᱟᱱ ᱱᱩᱠᱩ ᱟᱢ ᱪᱟᱞᱟᱣ ᱞᱮᱱᱠᱷᱟᱱ ᱞᱮ, "ᱟᱢ ᱚᱠᱚᱭ ᱠᱟᱱᱟᱢ?" ᱟᱞᱮ ᱫᱚ ᱱᱚᱝᱠᱟᱱᱟᱜ ᱫᱚ ᱵᱟᱞᱮ ᱠᱷᱚᱡᱽ ᱠᱟᱱᱟ᱾ ᱢᱮᱱᱠᱷᱟᱱ ᱛᱮᱦᱮᱧ ᱟᱞᱮ ᱡᱚᱛᱚ ᱦᱚᱲᱟᱜ ᱢᱟᱜᱽ ᱠᱟᱱ ᱛᱟᱞᱮᱭᱟ, ᱱᱚᱣᱟ ᱡᱟᱦᱟᱸ ᱠᱷᱟᱫᱟᱱ ᱵᱮᱱᱟᱜ ᱠᱟᱱᱟ, ᱠᱷᱟᱫᱟᱱ ᱨᱮᱫᱚ ᱟᱞᱮ ᱫᱚ ᱞᱟᱵᱷ ᱫᱚ ᱵᱟᱝᱞᱮ ᱧᱟᱢ ᱫᱟᱲᱮᱭᱟᱜᱼᱟ᱾ ᱪᱮᱫᱟᱜ ᱵᱟᱝᱞᱮ ᱧᱟᱢ ᱫᱟᱲᱮᱭᱟᱜᱼᱟ? ᱱᱚᱰᱮ ᱫᱚ ᱯᱟᱱᱱᱟ ᱠᱷᱟᱫᱟᱱ ᱵᱮᱱᱟᱜ ᱠᱟᱱᱟ, ᱯᱟᱱᱱᱟ ᱠᱷᱟᱫᱟᱱ ᱵᱮᱱᱟᱜ ᱠᱟᱱᱟ᱾ ᱟᱨ ᱚᱱᱟ ᱞᱟᱹᱜᱤᱫ ᱛᱮ ᱠᱷᱩᱱᱴᱤ ᱠᱚ ᱵᱤᱫ ᱟᱠᱟᱫᱼᱟ᱾ ᱛᱮᱦᱮᱧ ᱥᱤᱳᱭ ᱢᱮᱱᱮᱫᱼᱟ, "ᱤᱧ ᱫᱚ ᱵᱟᱹᱧ ᱵᱟᱰᱟᱭᱟ", ᱵᱤᱰᱤᱳ ᱞᱟᱹᱭᱟ, "ᱤᱧ ᱫᱚ ᱵᱟᱹᱧ ᱵᱟᱰᱟᱭᱟ", ᱛᱷᱟᱱᱟ ᱯᱨᱚᱵᱷᱟᱨᱤ ᱞᱟᱹᱭᱟ, "ᱤᱧ ᱫᱚ ᱵᱟᱹᱧ ᱵᱟᱰᱟᱭᱟ", ᱮᱢᱮᱞᱮ ᱞᱟᱹᱭᱟ, "ᱤᱧ ᱫᱚ ᱵᱟᱹᱧ ᱵᱟᱰᱟᱭᱟ", ᱮᱢᱯᱤ ᱞᱟᱹᱭᱟ, "ᱤᱧ ᱫᱚ ᱵᱟᱹᱧ ᱵᱟᱰᱟᱭᱟ᱾" ᱟᱨᱮ ᱵᱟᱵᱟ, ᱱᱚᱣᱟ ᱫᱚ ᱦᱟᱣᱟ ᱛᱮᱜᱮ ᱵᱤᱫ ᱟᱠᱟᱱᱟ᱾ ᱟᱞᱮ ᱵᱤᱨᱳᱫᱷᱤᱭᱟᱞᱮ᱾ ᱛᱮᱦᱮᱧ ᱪᱮᱫᱟᱜ 13(3) ᱠᱚᱨᱮ ᱚᱞ ᱢᱮᱱᱟᱜᱼᱟ, ᱡᱟᱦᱟᱸ ᱵᱚ ᱨᱩᱲᱤ ᱯᱨᱚᱛᱷᱟ, ᱚᱱᱟ ᱦᱚᱸ ᱱᱩᱠᱩ ᱠᱚ ᱩᱞᱚᱝᱜᱷᱚᱱᱮᱜᱼᱟ᱾ ᱱᱚᱣᱟ ᱫᱚ ᱟᱠᱚᱣᱟᱜ ᱢᱚᱱ ᱢᱚᱨᱡᱤ ᱛᱮ ᱡᱟᱦᱟᱸ ᱠᱚ ᱠᱚᱨᱟᱣᱟ, ᱚᱱᱠᱟ ᱠᱚ ᱠᱚᱨᱟᱣᱟ᱾ ᱵᱟᱝ, ᱟᱞᱮ ᱡᱟᱦᱟᱸ ᱞᱮ ᱤᱪᱪᱷᱟᱭᱟ, ᱚᱱᱟᱧ ᱠᱚᱨᱟᱣᱟ᱾ कौन है साला? आदिवासी कौन है? गाँव वाला कौन है? मेरा हाथ में कलम है तो सब कुछ। ᱟᱞᱮ ᱫᱚ ᱚᱱᱠᱟᱱ ᱦᱚᱲ ᱫᱚᱞᱮ ᱵᱟᱝ ᱠᱟᱱᱟ ᱵᱟᱹᱵᱩ᱾ ᱟᱯᱮ ᱡᱟᱦᱟᱸ ᱯᱮ ᱤᱪᱪᱷᱟᱭᱟ, ᱚᱱᱠᱟ ᱫᱚ ᱵᱟᱞᱮ ᱠᱚᱨᱟᱣ ᱦᱚᱪᱚ ᱟᱯᱮᱭᱟ᱾ ᱟᱞᱮ ᱥᱚᱝᱵᱤᱫᱷᱟᱱ ᱨᱮ ᱢᱮᱱᱟᱜᱼᱟ, ᱥᱚᱝᱵᱤᱫᱷᱟᱱ ᱨᱮ ᱡᱚᱵᱮ ᱵᱟᱯᱮ ᱠᱩᱥᱤᱭᱟᱜ ᱠᱷᱟᱱ ᱥᱚᱝᱵᱤᱫᱷᱟᱱ ᱪᱤᱨᱮ ᱜᱤᱰᱤ ᱠᱟᱜ ᱯᱮ, ᱴᱷᱤᱠ ᱜᱮᱭᱟ᱾ ᱮᱱᱛᱮ ᱨᱮᱦᱚᱸ ᱮᱱᱠᱷᱟᱱ ᱚᱱᱟ ᱠᱷᱟᱱ ᱞᱚᱴᱚᱢ ᱞᱮᱱᱠᱷᱟᱱ ᱮᱱᱠᱷᱟᱱ ᱫᱚᱞᱮ ᱵᱟᱛᱟᱣᱟ᱾ ᱢᱮᱱᱠᱷᱟᱱ ᱱᱚᱣᱟ ᱥᱚᱝᱵᱤᱫᱷᱟᱱ ᱛᱤᱱ ᱵᱷᱳᱨ ᱚᱞ ᱢᱮᱱᱟᱜᱼᱟ, ᱩᱱ ᱵᱷᱳᱨ ᱫᱚ ᱟᱞᱮ ᱱᱚᱣᱟ ᱫᱚ ᱟᱱᱫᱳᱞᱚᱱ ᱞᱮᱠᱟ ᱨᱮᱜᱮ ᱛᱟᱦᱮᱱᱟ᱾ ᱚᱱᱟ ᱠᱷᱟᱹᱛᱤᱨ ᱜᱮ ᱛᱮᱦᱮᱧ 25 ᱜᱚᱴᱟᱝ ᱢᱚᱨᱡᱟ ᱨᱤᱱ ᱢᱟᱹᱡᱷᱤ ᱵᱟᱵᱟ, ᱢᱟᱹᱡᱷᱤ ᱦᱚᱯᱚᱱ ᱥᱟᱶᱛᱮ ᱢᱟᱹᱡᱷᱤ ᱮᱨᱟ ᱠᱚᱦᱚᱸ ᱟᱠᱚᱣᱟᱜ ᱦᱩᱞᱥᱟᱹᱭ ᱨᱩ ᱨᱟᱦᱟ ᱛᱟᱞᱟᱛᱮ, ᱵᱚᱸᱜᱟ ᱟᱲᱟᱝ ᱛᱟᱞᱟᱛᱮ ᱥᱟᱱᱟᱢ ᱠᱚ ᱡᱚᱢᱮᱞᱟᱭ ᱥᱟᱺᱦᱤᱡ ᱨᱤᱦᱤᱲ ᱵᱤᱫᱤᱲ ᱨᱩ ᱛᱟᱞᱟᱛᱮ ᱜᱩᱢᱲᱟ ᱵᱚᱱᱚᱛ ᱨᱤᱱ ᱵᱤᱰᱤᱳ ᱵᱮᱣᱨᱟ ᱥᱟᱠᱟᱢ ᱠᱚ ᱮᱢᱟᱫᱮᱭᱟ᱾ ᱟᱵᱚ ᱫᱚ ᱢᱤᱫ ᱡᱩᱢᱤᱫ ᱫᱚᱨᱠᱟᱨ, ᱡᱚᱛᱚ ᱢᱟᱹᱡᱷᱤ ᱵᱟᱵᱟ ᱡᱟᱦᱟᱸ ᱛᱤᱱᱟᱹᱜ ᱯᱨᱚᱛᱤᱱᱤᱫᱷᱤ ᱢᱮᱱᱟᱜ ᱠᱚᱣᱟ, ᱱᱤᱭᱟᱹ ᱜᱮᱞᱤᱧ ᱱᱮᱦᱚᱨᱚᱜᱼᱟ, ᱚᱲᱟᱜ ᱚᱲᱟᱜ ᱡᱚᱛᱚ ᱜᱮ ᱡᱩᱢᱤᱫ ᱫᱚᱨᱠᱟᱨ᱾ ᱱᱚᱝᱠᱟ ᱜᱮ ᱵᱟᱝᱠᱷᱟᱱ ᱟᱵᱚᱣᱟᱜ ᱦᱟᱥᱟ ᱢᱟᱹᱴᱤ ᱫᱚ ᱪᱟᱵᱟ ᱜᱚᱫᱚᱜᱼᱟ᱾ ᱟᱨ ᱱᱚᱣᱟ ᱪᱮᱫ ᱜᱮᱨᱮᱱᱴᱤ ᱢᱮᱱᱟᱜ? ᱟᱵᱚ ᱡᱷᱟᱲᱠᱷᱚᱸᱰ ᱫᱚ ᱢᱮᱱᱟᱠᱚ ᱟᱹᱰᱤ ᱠᱤᱥᱟᱹᱬ ᱫᱤᱥᱚᱢ ᱠᱟᱱᱟ, ᱮᱱᱨᱮᱦᱚᱸ ᱵᱚ ᱟᱵᱚ ᱫᱚ ᱵᱟᱦᱨᱮ ᱫᱤᱥᱚᱢ ᱵᱚᱱ ᱪᱟᱞᱟᱜ ᱠᱟᱱᱟ ᱠᱟᱹᱢᱤ᱾ ᱟᱵᱚᱨᱤᱱ ᱛᱤᱨᱞᱟᱹ ᱦᱚᱯᱚᱱ ᱠᱚ, ᱵᱟᱹᱵᱩ ᱛᱮᱠᱚ, ᱡᱷᱟᱲᱠᱷᱚᱸᱰ ᱡᱩᱫᱤ ᱤᱱᱟᱹᱜ ᱜᱮ ᱠᱤᱥᱟᱹᱬ ᱫᱤᱥᱚᱢ ᱠᱟᱱᱟᱭ, ᱛᱚ ᱪᱮᱫᱟᱜ ᱵᱟᱵᱚ ᱱᱚᱰᱮ ᱵᱚᱱ ᱠᱟᱹᱢᱤᱭᱟ? ᱟᱨ ᱱᱚᱣᱟ ᱡᱩᱫᱤ ᱯᱟᱱᱫᱟ ᱠᱷᱟᱫᱟᱱ ᱡᱩᱫᱤ ᱠᱷᱩᱞᱟᱹᱜᱼᱟ, ᱛᱚ ᱪᱮᱫ ᱜᱮᱨᱮᱱᱴᱤ ᱢᱮᱱᱟᱜᱼᱟ ᱡᱮ ᱟᱵᱚ ᱫᱚ ᱡᱷᱟᱲᱠᱷᱚᱸᱰ ᱵᱟᱹᱜᱤ ᱠᱟᱛᱮ ᱮᱴᱟᱜ ᱫᱚ ᱵᱟᱵᱚ ᱪᱟᱞᱟᱜᱼᱟ ᱢᱮᱱᱛᱮ? ᱚᱠᱛᱚ ᱯᱟᱲᱟᱜᱼᱟ, ᱩᱱᱠᱩ ᱥᱟᱞᱟᱜ ᱞᱟᱹᱲᱦᱟᱹᱭ ᱵᱚᱱ ᱛᱤᱸᱜᱩᱱᱟ᱾ ᱚᱠᱛᱚ ᱯᱟᱲᱟᱜᱼᱟ, ᱡᱤᱵᱚᱱ ᱮᱢ ᱦᱚᱸ ᱵᱟᱵᱚ ᱵᱚᱛᱚᱨᱚᱜᱼᱟ᱾ ᱚᱱᱟᱛᱮ ᱛᱮᱦᱮᱧ ᱟᱞᱮ ᱱᱚᱰᱮ ᱞᱮ ᱥᱮᱴᱮᱨ ᱟᱠᱟᱱᱟ᱾ ᱟᱜ ᱥᱟᱨ ᱠᱟᱹᱯᱤ ᱵᱩᱰᱤᱭᱟᱹ ᱦᱟᱱᱛᱮ ᱥᱟᱱᱟᱢ ᱠᱚ ᱚᱲᱟᱜ ᱫᱩᱣᱟᱹᱨ ᱠᱟᱢ ᱠᱟᱡᱽ ᱵᱟᱹᱜᱤ ᱠᱟᱛᱮ ᱥᱟᱱᱟᱢ ᱞᱮ ᱥᱮᱴᱮᱨ ᱟᱠᱟᱱᱟ᱾ ᱟᱹᱰᱤ ᱜᱟᱱ ᱢᱮᱫ ᱫᱟᱜ ᱡᱚᱨᱚᱜ ᱢᱟ ᱡᱚᱨᱚᱜ ᱠᱟᱱ ᱛᱟᱞᱮ, ᱪᱮᱫ ᱞᱮ ᱪᱤᱠᱟᱹᱭᱟ ᱪᱮᱫ ᱵᱟᱝᱟ, ᱚᱱᱟ ᱞᱟᱹᱜᱤᱫ ᱞᱮ ᱩᱭᱦᱟᱹᱨᱚᱜ ᱠᱟᱱᱟ᱾ ᱛᱮᱦᱮᱧ ᱡᱟᱦᱟᱸ ᱛᱤᱱᱟᱹᱜ ᱛᱷᱟᱱᱟ ᱯᱩᱞᱤᱥ, ᱡᱟᱦᱟᱸ ᱛᱤᱱᱟᱹᱜ BDO, CO, ᱩᱱᱠᱩ ᱫᱚ ᱥᱟᱱᱟᱢᱟᱜ ᱠᱚ ᱵᱟᱰᱟᱭ ᱨᱮᱦᱚᱸ ᱟᱞᱮ ᱱᱤᱛ ᱦᱟᱹᱵᱤᱡ ᱢᱩᱨᱩᱠ ᱥᱟᱱᱛᱟᱲ ᱵᱟᱝ ᱠᱚ ᱵᱟᱲᱟᱭ ᱦᱚᱪᱚ ᱟᱠᱟᱫ ᱞᱮᱭᱟ᱾ ᱚᱱᱟ ᱠᱷᱟᱹᱛᱤᱨ ᱛᱮᱦᱮᱧ ᱥᱤᱧ ᱧᱤᱫᱟᱹ ᱞᱮ ᱨᱟᱜ ᱦᱚᱢᱚᱨᱚᱜ ᱠᱟᱱᱟ, ᱜᱤᱫᱽᱨᱟᱹ ᱯᱤᱫᱽᱨᱟᱹ ᱪᱮᱫ ᱞᱮᱠᱟ ᱞᱮ ᱨᱚᱠᱠᱷᱟ ᱫᱚᱦᱚ ᱟᱠᱚᱣᱟ᱾ ᱟᱞᱮᱭᱟᱜ ᱩᱢᱮᱨ ᱢᱟ ᱠᱟᱴᱮᱱ ᱜᱮᱭᱟ, ᱱᱤᱛᱚᱜ ᱵᱩᱨᱩ ᱦᱟᱨᱟ ᱥᱟᱱᱟᱢᱟᱜ ᱪᱟᱞᱟᱜ ᱠᱟᱱ ᱤᱫᱤ ᱠᱟᱛᱮ ᱛᱮᱦᱮᱧ ᱱᱩᱱᱟᱹᱝ ᱨᱟᱜ ᱦᱚᱢᱚᱨᱚᱜ ᱠᱟᱱᱟᱞᱮ, ᱪᱤᱠᱟᱹ ᱛᱮᱞᱮ ᱨᱚᱠᱠᱷᱟᱭᱟ? ᱢᱟ ᱥᱟᱱᱟᱢ ᱠᱚ ᱤᱫᱤ ᱠᱟᱛᱮ ᱜᱮ ᱜᱚᱲᱚ ᱟᱞᱮ ᱯᱮ᱾ ᱩᱱᱠᱩᱣᱟᱜ ᱞᱟᱹᱭ ᱵᱟᱝᱢᱟ ᱥᱚᱨᱠᱟᱨᱟᱜ ᱱᱚᱣᱟ ᱩᱛᱱᱟᱹᱣ ᱧᱩᱛᱩᱢ ᱛᱮ ᱡᱟᱦᱟᱸ ᱯᱚᱨᱛᱚᱱ ᱡᱟᱹᱨᱤ ᱠᱟᱱᱟ, ᱚᱱᱟ ᱫᱚ ᱩᱥᱟᱹᱨᱟ ᱥᱟᱺᱦᱤᱡ ᱦᱟᱹᱯᱤᱫ ᱦᱩᱭᱩᱜ ᱢᱟ ᱢᱮᱱᱛᱮ ᱢᱟᱹᱡᱷᱤ ᱦᱚᱯᱚᱱ ᱠᱚᱠᱚ ᱞᱟᱹᱭ ᱟᱠᱟᱫᱼᱟ᱾ ᱛᱮᱦᱮᱧ ᱱᱚᱣᱟ ᱪᱩᱲᱤᱭᱟᱹ ᱵᱩᱨᱩ ᱯᱟᱱᱱᱟ ᱠᱷᱟᱫᱟᱱ ᱟᱹᱛᱩ ᱵᱷᱟᱹᱣᱴᱤᱭᱟᱹ ᱨᱮᱱᱟᱜ ᱵᱟᱵᱚᱫ ᱛᱮ ᱛᱮᱦᱮᱧ ᱫᱚ ᱱᱚᱰᱮ ᱫᱩᱯᱩᱲᱩᱵ ᱛᱟᱦᱮᱸ ᱠᱟᱱ ᱛᱟᱞᱮᱭᱟ᱾ ᱜᱮᱭᱟᱯᱚᱱ ᱞᱮ ᱥᱚᱯᱟᱣ ᱟᱫᱮᱭᱟ ᱚᱧᱪᱚᱞ ᱚᱫᱷᱤᱠᱟᱨᱤ᱾ ᱚᱱᱟ ᱵᱟᱵᱚᱫ ᱛᱮᱜᱮ ᱛᱮᱦᱮᱧ ᱫᱩᱯᱩᱲᱩᱵ ᱛᱟᱦᱮᱸ ᱠᱟᱱ ᱛᱟᱞᱮᱭᱟ᱾ ᱟᱹᱰᱤ ᱫᱩᱠ ᱨᱮᱱᱟᱜ ᱠᱟᱛᱷᱟ ᱠᱟᱱᱟ, ᱦᱟᱯᱲᱟᱢ ᱠᱚ ᱡᱟᱜᱮ ᱫᱟᱜ ᱛᱮᱛᱟᱝ ᱫᱟᱠᱟ ᱨᱮᱸᱜᱮᱡ ᱠᱟᱛᱮ ᱦᱟᱥᱟ ᱢᱟᱹᱴᱤ ᱠᱚ ᱢᱟᱜ ᱛᱩᱫ ᱟᱠᱟᱫ ᱵᱚᱱᱟ, ᱟᱨ ᱛᱮᱦᱮᱧ ᱟᱵᱚ ᱵᱤᱱᱟᱹ ᱵᱟᱲᱟᱭ, ᱵᱤᱱᱟᱹ ᱢᱟᱹᱡᱷᱤᱭᱟᱜ ᱟᱫᱮᱥ ᱛᱮ ᱚᱱᱟ ᱪᱩᱲᱤᱭᱟᱹ ᱵᱩᱨᱩ ᱯᱟᱱᱱᱟ ᱠᱷᱟᱫᱟᱱ ᱮᱨᱤᱭᱟ ᱨᱮ ᱥᱤᱢᱟᱝᱠᱚᱱ, ᱢᱟᱱᱮ ᱥᱤᱢᱟᱹ ᱠᱮᱜᱼᱟ ᱠᱚ᱾ ᱚᱱᱟ ᱟᱸᱡᱚᱢ ᱠᱟᱛᱮ ᱟᱞᱮ ᱫᱚ ᱥᱤᱳ ᱥᱟᱦᱮᱵᱽ ᱞᱮ ᱵᱟᱲᱟᱭ ᱦᱚᱪᱚ ᱠᱮᱫᱮᱭᱟ᱾ ᱟᱞᱮ ᱫᱚ ᱡᱟᱦᱟᱸ ᱦᱟᱥᱟ ᱢᱟᱹᱴᱤ ᱦᱟᱯᱲᱟᱢ ᱠᱚ ᱢᱟᱜ ᱛᱩᱫ ᱟᱠᱟᱫ ᱞᱮᱭᱟ, ᱚᱱᱟ ᱛᱮᱜᱮ ᱟᱞᱮ ᱫᱚᱞᱮ ᱡᱚᱢ ᱟᱹᱥᱩᱞᱚᱜᱼᱟ᱾ ᱟᱞᱮ ᱫᱚ ᱯᱟᱱᱱᱟ ᱠᱷᱟᱫᱟᱱ ᱦᱚᱸ ᱫᱚᱨᱠᱟᱨ ᱵᱟᱝᱟ ᱟᱨ ᱥᱚᱱᱟ ᱠᱷᱟᱫᱟᱱ ᱦᱚᱸ ᱫᱚᱨᱠᱟᱨ ᱵᱟᱝᱟ᱾ ᱟᱞᱮ ᱡᱟᱦᱟᱸ ᱞᱮᱠᱟ ᱢᱮᱱᱟᱜ ᱞᱮᱭᱟ ᱚᱱᱠᱟ ᱜᱮᱞᱮ ᱛᱟᱦᱮᱱᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱱᱚᱣᱟ ᱯᱚᱨᱛᱚᱱ ᱦᱟᱹᱯᱤᱫ ᱵᱟᱠᱷᱨᱟ ᱩᱥᱟᱹᱨᱟ ᱥᱟᱺᱦᱤᱡ ᱥᱚᱨᱠᱟᱨ ᱯᱟᱦᱴᱟ ᱥᱮᱱ ᱠᱷᱚᱱ ᱵᱚᱱᱫᱮᱡ ᱵᱟᱝ ᱦᱟᱛᱟᱣ ᱞᱮᱱᱠᱷᱟᱱ ᱟᱨᱦᱚᱸ ᱛᱟᱭᱚᱢ ᱫᱟᱨᱟᱢ ᱢᱟᱨᱟᱝ ᱦᱩᱞᱥᱟᱹᱭ ᱨᱮᱱᱟᱜ ᱠᱚ ᱠᱟᱛᱷᱟ ᱠᱚ ᱞᱟᱹᱭ ᱟᱠᱟᱫᱼᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱥᱟᱱᱛᱟᱞᱤ ᱥᱯᱮᱥᱟᱞ ᱱᱚᱰᱮ ᱜᱤᱧ ᱛᱷᱩᱠᱟᱹᱢᱮᱜᱼᱟ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾